ᱥᱟᱶᱛᱮ ᱛᱤᱥ ᱦᱚᱸ ᱵᱟᱝᱤᱧ ᱪᱩᱣᱟᱹ᱾ ᱟᱢᱨᱮᱱ ᱦᱚᱯᱚᱱᱮᱢ ᱵᱮᱱᱟᱣ ᱠᱤᱫᱤᱧ, ᱟᱢ ᱢᱮᱱᱟᱢ ᱛᱮ ᱛᱤᱥ ᱦᱚᱸ ᱵᱟᱝᱤᱧ ᱪᱩᱣᱟᱹ᱾ ᱤᱥᱚᱨ ᱵᱟᱵᱟ ᱟᱢᱟᱜ ᱦᱤᱲᱟᱱ ᱫᱩᱞᱟᱹᱲ, ᱯᱨᱚᱵᱷᱩ ᱡᱤᱥᱩ ᱜᱮ ᱥᱮᱨᱢᱟ ᱫᱩᱣᱟᱹᱨ᱾ ᱤᱥᱚᱨ ᱵᱟᱵᱟ ᱟᱢᱟᱜ ᱦᱤᱲᱟᱱ ᱫᱩᱞᱟᱹᱲ, ᱯᱨᱚᱵᱷᱩ ᱡᱤᱥᱩ ᱜᱮ ᱥᱮᱨᱢᱟ ᱫᱩᱣᱟᱹᱨ᱾ ᱟᱢᱨᱮᱱ ᱦᱚᱯᱚᱱᱮᱢ ᱵᱮᱱᱟᱣ ᱠᱤᱫᱤᱧ, ᱟᱢ ᱢᱮᱱᱟᱢ ᱛᱮ ᱛᱤᱥ ᱦᱚᱸ ᱵᱟᱝᱤᱧ ᱪᱩᱣᱟᱹ᱾ ᱟᱢᱨᱮᱱ ᱦᱚᱯᱚᱱᱮᱢ ᱵᱮᱱᱟᱣ ᱠᱤᱫᱤᱧ, ᱟᱢ ᱢᱮᱱᱟᱢ ᱛᱮ ᱛᱤᱥ ᱦᱚᱸ ᱵᱟᱝᱤᱧ ᱪᱩᱣᱟᱹ᱾ ᱮ ᱯᱨᱚᱵᱷᱩ, ᱤᱧ ᱢᱟ ᱟᱹᱰᱤ ᱱᱤᱡᱚᱨ, ᱵᱟᱝᱤᱧ ᱡᱤᱣᱮᱫᱚᱜᱼᱟ ᱤᱧ ᱟᱢ ᱵᱮᱜᱚᱨ᱾ ᱮ ᱯᱨᱚᱵᱷᱩ, ᱤᱧ ᱢᱟ ᱟᱹᱰᱤ ᱱᱤᱡᱚᱨ, ᱵᱟᱝᱤᱧ ᱡᱤᱣᱮᱫᱚᱜᱼᱟ ᱤᱧ ᱟᱢ ᱵᱮᱜᱚᱨ᱾ ᱫᱷᱟᱹᱨᱛᱤ ᱫᱟᱬᱟᱱ ᱨᱮ ᱟᱞᱚ ᱜᱤᱧ ᱛᱚᱦᱚᱫᱚᱜ, ᱫᱷᱚᱨᱚᱢ ᱡᱤᱭᱚᱱ ᱨᱮ ᱟᱞᱚ ᱜᱤᱧ ᱞᱮᱴᱮᱡᱚᱜ, ᱵᱤᱪᱠᱚᱢᱤᱧ ᱠᱮᱴᱮᱡᱚᱜ, ᱮ ᱯᱨᱚᱵᱷᱩ ᱡᱟᱭ ᱡᱩᱜᱤ ᱥᱩᱛᱩᱜᱤᱧ ᱢᱮ᱾ ᱫᱷᱟᱹᱨᱛᱤ ᱫᱟᱬᱟᱱ ᱨᱮ ᱟᱞᱚ ᱜᱤᱧ ᱛᱚᱦᱚᱫᱚᱜ, ᱫᱷᱚᱨᱚᱢ ᱡᱤᱭᱚᱱ ᱨᱮ ᱟᱞᱚ ᱜᱤᱧ ᱞᱮᱴᱮᱡᱚᱜ, ᱵᱤᱪᱠᱚᱢᱤᱧ ᱠᱮᱴᱮᱡᱚᱜ, ᱮ ᱯᱨᱚᱵᱷᱩ ᱡᱟᱭ ᱡᱩᱜᱤ ᱥᱩᱛᱩᱜᱤᱧ ᱢᱮ᱾ ᱤᱥᱚᱨ ᱵᱟᱵᱟ ᱟᱢᱟᱜ ᱦᱤᱲᱟᱱ ᱫᱩᱞᱟᱹᱲ, ᱯᱨᱚᱵᱷᱩ ᱡᱤᱥᱩ ᱜᱮ ᱥᱮᱨᱢᱟ ᱫᱩᱣᱟᱹᱨ᱾ ᱤᱥᱚᱨ ᱛᱤᱥ ᱦᱚᱸ ᱵᱟᱝ ᱤᱧ ᱴᱩᱣᱟᱹᱨ᱾ ᱮ ᱯᱨᱚᱵᱷᱩ, ᱤᱧ ᱢᱟ ᱟᱹᱰᱤ ᱱᱤᱨᱚᱲ, ᱵᱟᱝ ᱤᱧ ᱡᱤᱣᱮᱫᱚᱜᱼᱟ ᱤᱧᱟᱜ ᱵᱮᱜᱚᱨ᱾ ᱮ ᱯᱨᱚᱵᱷᱩ, ᱤᱧ ᱢᱟ ᱟᱹᱰᱤ ᱱᱤᱨᱚᱲ, ᱵᱟᱝ ᱤᱧ ᱡᱤᱣᱮᱫᱚᱜᱼᱟ ᱤᱧᱟᱜ ᱵᱮᱜᱚᱨ᱾ ᱫᱷᱟᱹᱨᱛᱤ ᱫᱟᱬᱟᱱ ᱨᱮ ᱟᱞᱚ ᱜᱤᱧ ᱛᱚᱦᱚᱫᱚᱜ, ᱫᱷᱚᱨᱚᱢ ᱡᱤᱭᱚᱱ ᱨᱮ ᱟᱞᱚ ᱜᱤᱧ ᱞᱮᱴᱮᱡᱚᱜ, ᱵᱤᱪᱠᱚᱢᱤᱧ ᱠᱮᱴᱮᱡᱚᱜ, ᱮ ᱯᱨᱚᱵᱷᱩ ᱡᱟᱭ ᱡᱩᱜᱤ ᱥᱩᱛᱩᱜᱤᱧ ᱢᱮ᱾ ᱫᱷᱟᱹᱨᱛᱤ ᱫᱟᱬᱟᱱ ᱨᱮ ᱟᱞᱚ ᱜᱤᱧ ᱛᱚᱦᱚᱫᱚᱜ, ᱫᱷᱚᱨᱚᱢ ᱡᱤᱭᱚᱱ ᱨᱮ ᱟᱞᱚ ᱜᱤᱧ ᱞᱮᱴᱮᱡᱚᱜ, ᱵᱤᱪᱠᱚᱢᱤᱧ ᱠᱮᱴᱮᱡᱚᱜ, ᱮ ᱯᱨᱚᱵᱷᱩ ᱡᱟᱭ ᱡᱩᱜᱤ ᱥᱩᱛᱩᱜᱤᱧ ᱢᱮ᱾ ᱤᱥᱚᱨ ᱵᱟᱵᱟ ᱢᱟᱹᱦᱤᱲᱟᱱ ᱫᱩᱞᱟᱹᱲ, ᱯᱨᱚᱵᱷᱩ ᱡᱤᱥᱩ ᱜᱮ ᱥᱮᱨᱢᱟ ᱫᱩᱣᱟᱹᱨ᱾ ᱤᱥᱚᱨ ᱵᱟᱵᱟ ᱢᱟᱹᱦᱤᱲᱟᱱ ᱫᱩᱞᱟᱹᱲ, ᱯᱨᱚᱵᱷᱩ ᱡᱤᱥᱩ ᱜᱮ ᱥᱮᱨᱢᱟ ᱫᱩᱣᱟᱹᱨ᱾ ᱟᱢᱨᱮᱱ ᱦᱚᱯᱚᱱᱮᱢ ᱵᱮᱱᱟᱣ ᱠᱤᱫᱤᱧ, ᱟᱢ ᱢᱮᱱᱟᱢ ᱛᱮ ᱛᱤᱥ ᱦᱚᱸ ᱵᱟᱝᱤᱧ ᱴᱩᱣᱟᱹᱨ᱾ ᱟᱢᱨᱮᱱ ᱦᱚᱯᱚᱱᱮᱢ ᱵᱮᱱᱟᱣ ᱠᱤᱫᱤᱧ, ᱟᱢ ᱢᱮᱱᱟᱢ ᱛᱮ ᱛᱤᱥ ᱦᱚᱸ ᱵᱟᱝᱤᱧ ᱴᱩᱣᱟᱹᱨ᱾ ᱟᱢᱨᱮᱱ ᱦᱚᱯᱚᱱᱮᱢ ᱵᱮᱱᱟᱣ ᱠᱤᱫᱤᱧ, ᱟᱢ ᱢᱮᱱᱟᱢ ᱛᱮ ᱛᱤᱥ ᱦᱚᱸ ᱵᱟᱝᱤᱧ ᱴᱩᱣᱟᱹᱨ᱾ ᱟᱢ ᱢᱮᱱᱟᱢ ᱛᱮ ᱛᱤᱥ ᱦᱚᱸ ᱵᱟᱝᱤᱧ ᱴᱩᱣᱟᱹᱨ᱾ ᱟᱢ ᱢᱮᱱᱟᱢ ᱜᱟᱹᱠᱷᱩᱲ ᱥᱟᱱᱛᱟᱞ ᱪᱮᱱᱮᱞ ᱧᱮᱧᱮᱞ ᱠᱟᱱ ᱟᱯᱮ ᱡᱚᱛᱚ ᱠᱚ ᱤᱧᱟᱹᱜ ᱢᱟᱹᱥᱤ ᱡᱚᱦᱟᱨ᱾ ᱤᱥᱚᱨᱮ ᱥᱟᱨᱦᱟᱣ ᱠᱚ ᱢᱟ ᱛᱮᱦᱮᱧᱟᱜ ᱱᱚᱣᱟ ᱢᱚᱡᱽ ᱚᱠᱛᱮ ᱧᱩᱛᱩᱢ ᱛᱮ ᱟᱨᱦᱚᱸ ᱟᱯᱮ ᱠᱚ ᱛᱟᱞᱟᱨᱮ ᱦᱮᱡ ᱠᱟᱛᱮ ᱤᱧ ᱫᱚ ᱥᱚᱥᱛᱚ ᱨᱮᱭᱟᱜ ᱠᱟᱛᱷᱟ ᱤᱧ ᱞᱟᱹᱭ ᱫᱟᱲᱮᱭᱟᱜ ᱠᱟᱱᱟ᱾ ᱟᱫᱚ ᱱᱚᱣᱟ ᱠᱚ ᱡᱚᱛᱚ ᱚᱠᱟᱴᱟᱜ ᱤᱥᱚᱨ ᱵᱟᱵᱟ ᱟᱵᱚ ᱞᱟᱹᱜᱤᱫ ᱮ ᱵᱚᱱᱫᱚᱵᱚᱥ ᱠᱟᱫ, ᱚᱱᱟ ᱧᱩᱛᱩᱢ ᱛᱮ ᱤᱧ ᱤᱥᱚᱨ ᱵᱟᱵᱟ ᱤᱧ ᱥᱟᱨᱦᱟᱣ ᱮᱫᱮ ᱠᱟᱱᱟ᱾ ᱟᱨ ᱛᱮᱦᱮᱧ ᱟᱵᱚ ᱫᱚ ᱟᱹᱰᱤ ᱢᱤᱫᱴᱮᱱ ᱢᱚᱡᱽ ᱥᱮ ᱟᱹᱰᱤ ᱤᱢᱯᱚᱨᱴᱮᱱᱴ ᱡᱟᱹᱨᱩᱲ ᱵᱤᱥᱚᱭ, ᱚᱠᱟᱴᱟᱜ ᱪᱮᱫ ᱡᱟᱹᱨᱩᱲ ᱠᱟᱱ ᱛᱟᱵᱚᱱ, ᱚᱱᱟ ᱵᱟᱵᱚᱫ ᱛᱮ ᱤᱧ ᱞᱟᱹᱭ ᱵᱚᱱᱟ᱾ ᱟᱨ ᱚᱱᱟ ᱫᱚ ᱠᱟᱱᱟ ᱵᱚᱱᱫᱚᱵᱚᱥ ᱵᱷᱚᱨ᱾ ᱵᱚᱱᱫᱚᱵᱚᱥ ᱵᱷᱚᱨ᱾ ᱵᱚᱱᱫᱚᱵᱚᱥ ᱫᱚ ᱪᱮᱫ ᱠᱟᱱᱟ? ᱟᱹᱰᱤ ᱟᱭᱢᱟ ᱫᱚᱢ ᱯᱮ ᱦᱩᱫᱤᱥ ᱠᱮᱭᱟ, ᱵᱚᱱᱫᱚᱵᱚᱥ ᱫᱚ ᱪᱮᱫ ᱠᱟᱱᱟ? ᱤᱝᱞᱤᱥ ᱛᱮ ᱚᱱᱟ ᱫᱚ ᱠᱚᱵᱷᱮᱱᱮᱱᱴ ᱵᱚᱱ ᱢᱮᱛᱟᱜ ᱠᱟᱱᱟ, ᱟᱨ ᱦᱤᱱᱫᱤ ᱛᱮᱫᱚ ᱣᱟᱪᱟ ᱵᱚᱱ ᱢᱮᱛᱟᱜ ᱠᱟᱱᱟ᱾ ᱟᱨ ᱣᱟᱪᱟ ᱫᱚ ᱪᱮᱫ ᱠᱟᱱᱟ? ᱵᱚᱱᱫᱚᱵᱚᱥ ᱫᱚ ᱪᱮᱫ ᱠᱟᱱᱟ? ᱵᱟᱨ ᱦᱚᱲ ᱛᱟᱞᱟᱨᱮ ᱚᱠᱟᱴᱟᱜ ᱢᱤᱫᱴᱮᱱ ᱨᱟᱹᱡᱤ ᱠᱟᱛᱷᱟ ᱠᱟᱱ ᱥᱮ ᱨᱟᱹᱡᱤ ᱠᱟᱛᱮ ᱩᱱᱠᱤᱱ ᱠᱤᱱ ᱱᱤᱭᱤᱴ ᱟᱠᱟᱫ ᱥᱮ ᱚᱠᱟᱴᱟᱜ ᱮᱜᱽᱨᱤᱢᱮᱱᱴ ᱠᱟᱱ, ᱵᱟᱨ ᱦᱚᱲ ᱛᱟᱞᱟ ᱨᱮᱭᱟᱜ ᱮᱜᱽᱨᱤᱢᱮᱱᱴ ᱥᱮ ᱨᱟᱹᱡᱤ ᱱᱤᱴᱟᱜ ᱠᱟᱛᱷᱟ, ᱚᱱᱟᱜᱮ ᱟᱵᱚ ᱫᱚ ᱵᱚᱱᱫᱚᱵᱚᱥ ᱵᱚᱱ ᱢᱮᱛᱟᱜ ᱠᱟᱱᱟ᱾ ᱟᱫᱚ ᱱᱚᱣᱟ ᱵᱚᱱᱫᱚᱵᱚᱥ, ᱱᱚᱣᱟ ᱨᱮ ᱢᱤᱫᱴᱮᱱ ᱟᱹᱰᱤ ᱛᱮᱫ ᱟᱹᱰᱤ ᱢᱟᱨᱟᱝ ᱵᱷᱚᱨ, ᱟᱵᱚ ᱛᱤᱱᱟᱹᱜ ᱯᱨᱚᱵᱷᱩ ᱡᱤᱥᱩ ᱢᱟᱹᱥᱤ ᱵᱚᱱ ᱯᱟᱹᱛᱭᱟᱹᱣ ᱠᱟᱱ, ᱤᱥᱚᱨ ᱵᱚᱱ ᱯᱟᱹᱛᱭᱟᱹᱣ ᱠᱟᱱ, ᱱᱚᱣᱟ ᱵᱚᱱᱫᱚᱵᱚᱥ ᱵᱷᱚᱨ ᱟᱵᱚ ᱫᱚ ᱤᱥᱚᱨ ᱦᱚᱛᱮ ᱛᱮᱵᱚᱱ ᱧᱟᱢ ᱟᱠᱟᱫᱟ᱾ ᱱᱚᱣᱟ ᱵᱚᱱᱫᱚᱵᱚᱥ ᱵᱷᱚᱨ ᱵᱟᱵᱚᱫ ᱛᱮ ᱟᱯᱮ ᱪᱮᱫᱟᱜ ᱪᱮᱫ ᱟᱯᱮ ᱥᱟᱱᱟ? ᱢᱮᱨᱚᱢ ᱠᱚ ᱛᱤᱭᱟᱹᱜ ᱤᱫᱤ ᱠᱟᱱ ᱞᱮᱠᱟ ᱟᱵᱚ ᱫᱚ ᱟᱹᱰᱤ ᱟᱭᱢᱟ ᱚᱠᱛᱮ ᱨᱮ ᱱᱚᱝᱠᱟᱱᱟᱜ ᱫᱚᱥᱟ ᱨᱮᱵᱚᱱ ᱧᱮᱞᱚᱜᱚᱜᱼᱟ᱾ ᱟᱫᱚ ᱛᱤᱦᱤᱧ ᱤᱧ ᱚᱠᱟᱴᱟᱜ ᱵᱤᱥᱚᱭ ᱟᱯᱮ ᱥᱟᱶᱛᱮ ᱤᱧ ᱜᱟᱞᱢᱟᱨᱟᱣ ᱠᱟᱱ, ᱚᱱᱟ ᱵᱤᱥᱚᱭ ᱛᱮ ᱢᱤᱫᱴᱮᱱ ᱟᱹᱰᱤ ᱛᱮ ᱟᱹᱰᱤ ᱢᱟᱨᱟᱝ ᱟᱸᱥ ᱤᱧ ᱧᱮᱞ ᱧᱟᱢ ᱮᱫᱟ, ᱡᱮ ᱛᱤᱱᱨᱮ ᱟᱵᱚ ᱫᱚ ᱚᱱᱟ ᱤᱥᱥᱚᱨ ᱥᱟᱶᱛᱮᱭᱟᱜ ᱵᱚᱱᱫᱚᱵᱚᱥ ᱨᱮ ᱟᱵᱚ ᱫᱚ ᱵᱚᱱ ᱥᱮᱞᱮᱫᱚᱜᱼᱟ, ᱢᱤᱫᱴᱮᱱ ᱟᱹᱰᱤ ᱢᱟᱨᱟᱝ ᱵᱷᱚᱨ ᱤᱧ ᱧᱮᱞ ᱧᱟᱢᱮᱫ ᱠᱟᱱᱟ᱾ ᱵᱟᱭᱵᱮᱞ ᱨᱮ ᱡᱩᱫᱤ ᱟᱵᱚ ᱫᱚᱵᱚᱱ ᱯᱟᱲᱦᱟᱣ ᱞᱮᱠᱷᱟᱱ, ᱱᱩᱢᱮᱨᱤ ᱠᱚᱣᱟᱜ ᱯᱩᱛᱷᱤ ᱨᱮ, ᱵᱩᱠ ᱚᱯᱷ ᱱᱟᱢᱵᱟᱨᱥ, ᱱᱟᱢᱵᱟᱨᱥ ᱠᱚ ᱢᱮᱛᱟᱜ ᱠᱟᱱᱟ ᱤᱝᱞᱤᱥ ᱛᱮᱫᱚ, ᱥᱮ ᱱᱭᱟᱭ ᱠᱟ ᱯᱩᱥᱛᱚᱠ, ᱱᱩᱢᱮᱨᱤ, ᱡᱩᱫᱤ ᱱᱩᱢᱮᱨᱤ ᱯᱩᱛᱷᱤ ᱵᱚᱱ ᱯᱟᱲᱦᱟᱣ ᱞᱮᱠᱷᱟᱱ, 22ᱟᱜ ᱦᱟᱹᱴᱤᱧ ᱟᱨ 23ᱟᱜ ᱦᱟᱹᱴᱤᱧ, ᱱᱚᱣᱟ ᱦᱟᱹᱴᱤᱧ ᱨᱮ ᱢᱤᱫᱴᱮᱱ ᱜᱷᱚᱴᱚᱱᱟ ᱵᱚᱱ ᱧᱮᱞ ᱮᱫᱟ᱾ ᱟᱨ ᱱᱚᱣᱟ ᱜᱷᱚᱴᱚᱱᱟ ᱫᱚ ᱪᱮᱫ ᱠᱟᱱᱟ? ᱚᱱᱟ ᱜᱷᱚᱴᱚᱱᱟ ᱫᱚ ᱠᱟᱱᱟ ᱡᱮ ᱤᱥᱨᱟᱭᱮᱞᱤ ᱠᱚ ᱛᱤᱱᱨᱮ ᱢᱤᱥᱚᱨ ᱫᱤᱥᱚᱢ ᱠᱷᱚᱱ ᱩᱱᱠᱩ ᱫᱚ ᱠᱟᱱᱟᱱ ᱫᱤᱥᱚᱢ ᱠᱚ ᱪᱟᱞᱟᱜ ᱠᱟᱱ ᱛᱟᱦᱮᱸ ᱠᱟᱱᱟ, ᱮᱠᱟᱞᱛᱮ ᱠᱟᱱᱟᱱ ᱫᱤᱥᱚᱢ ᱩᱱᱠᱩ ᱫᱚᱠᱚ ᱥᱮᱴᱮᱨ ᱠᱟᱱ ᱛᱟᱦᱮᱸ ᱠᱟᱱᱟ᱾ ᱟᱨ ᱩᱱᱠᱩ ᱫᱚ ᱢᱳᱣᱟᱵ ᱨᱮ ᱩᱱᱠᱩ ᱫᱚᱠᱚ ᱥᱮᱴᱮᱨ ᱮᱱᱟ᱾ ᱟᱨ ᱚᱱᱟ ᱢᱳᱣᱟᱵ ᱡᱟᱭᱜᱟ ᱫᱚ ᱚᱱᱟ ᱚᱠᱟᱴᱟᱜ ᱜᱚᱜ ᱟᱜ ᱠᱟᱱᱟᱱ ᱫᱤᱥᱚᱢ ᱠᱟᱱ, ᱚᱱᱟ ᱠᱷᱚᱱ ᱟᱹᱰᱤ ᱛᱮ ᱟᱹᱰᱤ ᱥᱩᱨ ᱨᱮ ᱚᱱᱟ ᱫᱚ ᱛᱟᱦᱮᱸ ᱠᱟᱱᱟ᱾ ᱚᱱᱟ ᱜᱚᱜ ᱟᱜ ᱫᱤᱥᱚᱢ ᱨᱮ ᱮᱠᱟᱞᱛᱮ ᱩᱱᱠᱩ ᱫᱚᱠᱚ ᱪᱟᱞᱟᱣ ᱵᱷᱤᱲᱟᱹᱣ ᱠᱟᱱ ᱛᱟᱦᱮᱸ ᱠᱟᱱᱟ᱾ ᱟᱫᱚ ᱩᱱ ᱚᱠᱛᱮ ᱨᱮ ᱚᱱᱟ ᱫᱤᱥᱚᱢ ᱨᱮᱱ ᱨᱟᱡᱟ ᱚᱠᱚᱭᱴᱟᱜ ᱵᱟᱞᱟᱠ ᱮ ᱛᱟᱦᱮᱸ ᱠᱟᱱ, ᱛᱤᱨᱮ ᱤᱥᱨᱟᱭᱮᱞ ᱠᱚ ᱩᱱᱠᱩ ᱮ ᱧᱮᱞ ᱠᱮᱫ ᱠᱚᱣᱟ, ᱯᱟᱹᱦᱤᱞ ᱫᱚ ᱩᱱᱤ ᱮ ᱵᱚᱛᱚᱨ ᱮᱱᱟ᱾ ᱟᱨ ᱤᱱᱟᱹ ᱵᱟᱫ ᱠᱟᱛᱮ ᱵᱚᱛᱚᱨ ᱛᱮ ᱩᱱᱤ ᱫᱚ ᱪᱮᱫ ᱮ ᱪᱤᱠᱟ ᱠᱮᱫᱟ ᱡᱮ ᱤᱧ ᱫᱚ ᱱᱩᱠᱩ ᱦᱚᱲ ᱪᱤᱠᱟᱛᱮ ᱱᱚᱣᱟ ᱫᱤᱥᱚᱢ ᱠᱷᱚᱱᱤᱧ ᱞᱟᱜᱟ ᱩᱰᱩᱠ ᱠᱮᱠᱚᱣᱟ? ᱟᱫᱚ ᱚᱱᱟ ᱞᱟᱹᱜᱤᱫ ᱩᱱᱤ ᱫᱚ ᱢᱤᱫᱴᱮᱱ ᱩᱯᱟᱹᱭ ᱮ ᱞᱟᱜᱟᱣ ᱠᱮᱫᱟ᱾ ᱢᱤᱫᱴᱮᱱ ᱵᱤᱞᱟᱢ ᱧᱩᱛᱩᱢᱟᱱᱤ ᱢᱤᱫᱴᱮᱱ ᱦᱚᱲᱮ ᱛᱟᱦᱮᱸ ᱠᱟᱱᱟ᱾ ᱟᱨ ᱩᱱᱤ ᱵᱤᱞᱟᱢ ᱵᱟᱵᱚᱫ ᱛᱮ 22 ᱦᱟᱹᱴᱤᱧ, ᱱᱩᱢᱮᱨᱤ ᱠᱚ ᱟᱨ 6 ᱠᱟᱹᱞᱤ ᱨᱮ ᱩᱱᱤ ᱵᱤᱞᱟᱢ ᱵᱟᱵᱚᱫ ᱛᱮ ᱪᱮᱫ ᱵᱚᱱ ᱧᱮᱞ ᱮᱫᱟ? ᱡᱮ ᱡᱟᱦᱟᱸᱭ ᱜᱮ ᱩᱱᱤ ᱫᱚᱭ ᱵᱷᱚᱨ ᱟᱠᱚᱣᱟ, ᱩᱱᱠᱩ ᱫᱚ ᱵᱷᱚᱨᱟᱱ ᱠᱚ ᱦᱩᱭᱩᱜᱼᱟ, ᱟᱨ ᱡᱟᱦᱟᱸᱭ ᱜᱮ ᱩᱱᱠᱩ ᱫᱚᱭ ᱥᱟᱨᱟᱯ ᱟᱠᱚᱣᱟ, ᱩᱱᱠᱩ ᱫᱚ ᱥᱟᱨᱟᱯᱟᱱ ᱠᱚ ᱦᱩᱭᱩᱜᱼᱟ᱾ ᱟᱨ ᱚᱱᱟ ᱤᱭᱟᱹᱛᱮ ᱩᱱᱤ ᱫᱚ ᱪᱮᱫ ᱮ ᱪᱤᱠᱟ ᱠᱮᱫᱟ? ᱟᱡ ᱨᱮᱱ ᱦᱚᱲ ᱠᱚᱭ ᱠᱩᱞ ᱠᱮᱫ ᱠᱚᱣᱟ ᱟᱨ ᱮ ᱢᱮᱛᱟᱫ ᱠᱚᱣᱟ, "ᱫᱩ ᱟᱯᱮ ᱫᱚ ᱵᱤᱞᱟᱢ ᱦᱚᱦᱚ ᱟᱹᱜᱩᱭ ᱯᱮ᱾" ᱟᱨ ᱩᱱᱤ ᱵᱤᱞᱟᱢ ᱫᱚᱭ ᱢᱮᱛᱟ ᱫᱮᱭᱟ, "ᱟᱢ ᱫᱚ ᱤᱧ ᱥᱮᱱ ᱠᱷᱚᱱ ᱱᱩᱠᱩ ᱤᱥᱨᱟᱭᱮᱞ ᱡᱟᱹᱛ ᱠᱚ ᱟᱢ ᱫᱚ ᱥᱟᱨᱟᱯ ᱟᱠᱚ ᱢᱮ, ᱟᱢ ᱫᱚ ᱟᱹᱥᱤᱥ ᱟᱠᱚ ᱢᱮ, ᱡᱮᱢᱚᱱ ᱱᱩᱠᱩ ᱫᱚ ᱱᱚᱰᱮ ᱠᱷᱚᱱ ᱠᱚ ᱫᱟᱹᱲ, ᱡᱮᱢᱚᱱ ᱱᱩᱠᱩ ᱫᱚ ᱱᱩᱠᱩ ᱤᱧ ᱵᱷᱟᱜᱟᱣ ᱠᱚ ᱟᱨ ᱱᱩᱠᱩ ᱫᱚᱧ ᱞᱟᱜᱟ ᱧᱤᱨ ᱠᱚ᱾ ᱫᱮᱱ ᱱᱩᱠᱩ ᱫᱚ ᱥᱟᱨᱟᱯ ᱠᱚ ᱢᱮ ᱤᱧ ᱥᱮᱫ ᱠᱷᱚᱱ᱾" ᱢᱮᱱᱠᱷᱟᱱ ᱵᱤᱞᱟᱢ ᱫᱚ ᱢᱤᱫᱴᱮᱱ ᱠᱟᱛᱷᱟᱭ ᱢᱮᱱ ᱠᱮᱫᱟ, "ᱧᱮᱞ ᱢᱮ, ᱟᱢ ᱢᱮᱱᱛᱮ ᱩᱱᱠᱩ ᱫᱚ ᱵᱟᱝ ᱫᱚᱧ ᱥᱟᱨᱟᱯ ᱟᱠᱚ ᱟᱨ ᱵᱟᱝ ᱫᱚᱧ ᱵᱷᱚᱨ ᱟᱠᱚ᱾ ᱤᱥᱥᱚᱨ ᱤᱧ ᱫᱚ ᱡᱟᱦᱟᱱᱟᱜ ᱜᱮ ᱢᱤᱛᱟᱹᱧ, ᱤᱧ ᱫᱚ ᱤᱧ ᱚᱱᱠᱟᱭᱟ᱾" ᱟᱨ ᱡᱩᱫᱤ ᱵᱚᱱ ᱯᱟᱲᱦᱟᱣ ᱞᱮᱠᱷᱟᱱ, 22 ᱦᱟᱹᱴᱤᱧ ᱟᱨ 23 ᱟᱨ 24 ᱦᱟᱹᱴᱤᱧ ᱱᱩᱢᱮᱨᱤ ᱠᱚᱣᱟᱜ ᱯᱩᱛᱷᱤ ᱨᱮ, ᱚᱸᱰᱮ ᱵᱚᱱ ᱧᱮᱞᱮᱫ ᱠᱟᱱᱟ ᱡᱮ ᱯᱩᱱ ᱫᱷᱟᱣ ᱩᱱᱤ ᱵᱟᱞᱟᱠ ᱨᱟᱡᱟ ᱥᱟᱶᱛᱮ ᱩᱱᱤ ᱫᱚ ᱵᱩᱨᱩ ᱨᱮ ᱫᱮᱡ ᱮᱱᱟ, ᱡᱮᱢᱚᱱ ᱵᱟᱞᱟᱢ ᱫᱚ ᱮ ᱥᱟᱨᱟᱯ ᱟᱠᱚ, ᱢᱮᱱᱠᱷᱟᱱ ᱵᱟᱞᱟᱢ ᱫᱚ ᱩᱱᱠᱩ ᱵᱟᱭ ᱥᱟᱨᱟᱯ ᱟᱫ ᱠᱚᱣᱟ, ᱩᱱᱤ ᱫᱚ ᱩᱱᱠᱩ ᱮ ᱵᱷᱚᱨ ᱟᱫ ᱠᱚᱣᱟ᱾ ᱟᱨ ᱪᱮᱫᱟᱜ ᱮ ᱵᱷᱚᱨ ᱟᱫ ᱠᱚᱣᱟ? ᱡᱩᱫᱤ 22 ᱦᱟᱹᱴᱤᱧ 12ᱟᱜ ᱠᱟᱹᱞᱤ ᱨᱮᱵᱚᱱ ᱧᱮᱞ ᱞᱮᱠᱷᱟᱱ, ᱱᱩᱢᱮᱨᱤ ᱠᱚᱣᱟᱜ ᱯᱩᱛᱷᱤ, ᱚᱸᱰᱮ ᱵᱤᱞᱟᱢ ᱪᱮᱫ ᱮ ᱢᱮᱱᱮᱫ ᱠᱟᱱᱟ? ᱵᱤᱞᱟᱢ ᱮ ᱢᱮᱱᱫᱟ ᱡᱮ ᱩᱱᱠᱩ ᱫᱚ, ᱟᱨ ᱡᱟᱠᱚᱵ ᱫᱚ ᱚᱠᱚᱭ ᱨᱮᱱ ᱦᱚᱯᱚᱱᱮ ᱛᱟᱦᱮᱸ ᱠᱟᱱᱟ? ᱤᱥᱟᱦᱟᱠ ᱨᱮᱱ᱾ ᱩᱱᱤᱭᱟᱜ ᱟᱡ ᱦᱟᱲᱟᱢᱵᱟ ᱫᱚ ᱚᱠᱚᱭ ᱛᱟᱦᱮᱸ ᱠᱟᱱᱟ? ᱟᱵᱨᱟᱦᱟᱢ᱾ ᱱᱩᱠᱩ ᱤᱥᱨᱟᱭᱮᱞ ᱠᱚ ᱱᱚᱣᱟ ᱤᱭᱟᱹ ᱛᱮᱜᱮ ᱚᱱᱟ ᱥᱨᱟᱯ ᱫᱚ ᱵᱟᱝ ᱞᱟᱜᱟᱣ ᱠᱚᱣᱟ᱾ ᱵᱟᱞᱟᱠ ᱨᱟᱡᱟ ᱫᱚ ᱩᱱᱠᱩ ᱵᱟᱭ ᱦᱟᱹᱱ ᱫᱟᱲᱮᱭᱟᱜ ᱠᱚᱣᱟ᱾ ᱥᱨᱟᱯ ᱵᱚᱫᱚᱞ ᱛᱮ ᱩᱱᱠᱩ ᱫᱚ ᱵᱷᱚᱨ ᱜᱮᱠᱚ ᱧᱟᱢ ᱠᱮᱫᱟ᱾ ᱮᱱᱛᱮᱫ ᱩᱱᱠᱩ ᱫᱚ ᱟᱵᱨᱟᱦᱟᱢ ᱨᱮᱱ ᱵᱚᱸᱥ ᱠᱟᱱᱟ ᱠᱚ᱾ ᱟᱵᱨᱟᱦᱟᱢ ᱫᱚ ᱚᱠᱚᱭ ᱠᱟᱱᱟ? ᱡᱟᱠᱚᱵ ᱫᱚ ᱚᱠᱚᱭ ᱠᱟᱱᱟ? ᱤᱥᱥᱚᱨ ᱵᱟᱵᱟ ᱚᱠᱚᱭ ᱥᱟᱶᱛᱮ ᱢᱤᱫᱴᱮᱱ ᱵᱚᱱᱫᱚᱵᱚᱥ ᱮ ᱵᱟᱸᱫᱷᱟᱣ ᱠᱟᱜ ᱛᱟᱦᱮᱸ ᱠᱟᱱ᱾ ᱟᱨ ᱚᱱᱟ ᱵᱚᱱᱫᱚᱵᱚᱥ ᱠᱟᱨᱚᱱ ᱛᱮ, ᱚᱱᱟ ᱮᱜᱽᱨᱤᱢᱮᱱᱴ ᱠᱟᱨᱚᱱ ᱛᱮ, ᱚᱱᱟ ᱚᱠᱟᱴᱟᱜ ᱨᱟᱹᱡᱤ, ᱪᱮᱫ ᱠᱚ ᱢᱮᱛᱟᱜ ᱠᱟᱱᱟ, ᱱᱟᱢᱟ ᱛᱟᱦᱮᱸ ᱠᱟᱱ, ᱥᱮ ᱚᱠᱟᱴᱟᱜ ᱵᱚᱱ ᱢᱮᱱ ᱠᱮᱭᱟ, ᱚᱠᱟᱴᱟᱜ ᱤᱥᱥᱚᱨ ᱵᱟᱵᱟ ᱫᱚ ᱩᱱᱠᱩ ᱥᱟᱶᱛᱮ ᱨᱟᱹᱡᱤ ᱠᱟᱱ ᱛᱟᱦᱮᱸ ᱠᱟᱱ, ᱱᱤᱛ ᱠᱟᱜ ᱛᱟᱦᱮᱸ ᱠᱟᱱᱟᱭ ᱡᱮ ᱤᱧ ᱫᱚ ᱱᱩᱠᱩ ᱦᱚᱲ ᱥᱟᱶᱛᱮ ᱪᱮᱫ ᱞᱮᱠᱟ ᱤᱧ ᱫᱚ ᱦᱤᱡᱩᱜ ᱠᱟᱱ ᱫᱤᱱ ᱨᱮᱧ ᱵᱮᱣᱦᱟᱨᱟ ᱢᱮᱱᱛᱮ, ᱚᱱᱟ ᱫᱚ ᱵᱚᱱᱫᱚᱵᱚᱥ ᱨᱮ ᱡᱚᱛᱚᱣᱟᱜ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱩᱱᱠᱩ ᱫᱚ ᱵᱟᱠᱚ ᱥᱨᱟᱯ ᱫᱟᱲᱮᱭᱟᱫ ᱠᱚᱣᱟ᱾ ᱡᱩᱫᱤ ᱟᱵᱨᱟᱦᱟᱢ ᱢᱟᱜ ᱵᱚᱱᱫᱚᱵᱚᱥ ᱵᱚᱱ ᱧᱮᱞ ᱞᱮᱠᱷᱟᱱ, ᱡᱮᱱᱮᱥᱤᱥ ᱚᱱᱟ 12 ᱦᱟᱹᱴᱤᱧ, ᱯᱟᱹᱦᱤᱞ ᱠᱟᱹᱞᱤ ᱠᱷᱚᱱ ᱛᱮᱥᱟᱨᱟᱜ ᱠᱟᱹᱞᱤ ᱫᱷᱟᱹᱵᱤᱡ ᱪᱮᱫ ᱵᱚᱱᱫᱚᱵᱚᱥ ᱛᱟᱦᱮᱸ ᱠᱟᱱᱟ? ᱤᱥᱥᱚᱨ ᱥᱟᱶᱛᱮ ᱚᱠᱟᱴᱟᱜ ᱵᱚᱱᱫᱚᱵᱚᱥ ᱥᱮ ᱪᱮᱫ ᱞᱮᱠᱟᱱ ᱵᱚᱱᱫᱚᱵᱚᱥ ᱤᱥᱥᱚᱨ ᱥᱟᱶᱛᱮ ᱟᱵᱨᱟᱦᱟᱢᱟᱜ ᱫᱚ ᱛᱟᱦᱮᱸ ᱠᱟᱱ ᱛᱟᱭᱟ? ᱤᱥᱥᱚᱨ ᱫᱚ ᱟᱵᱨᱟᱦᱟᱢᱮ ᱢᱮᱛᱟᱫᱮᱭᱟ, ᱪᱮᱫ ᱢᱮᱛᱟᱫᱮᱭᱟ? "ᱤᱧ ᱫᱚ ᱢᱟᱨᱟᱝ ᱡᱟᱹᱛᱤᱧ ᱦᱩᱭ ᱦᱚᱪᱚ ᱢᱮᱭᱟ, ᱟᱨ ᱟᱢᱟᱜ ᱧᱩᱛᱩᱢᱤᱧ ᱢᱟᱨᱟᱝ ᱛᱟᱢᱟ, ᱟᱨ ᱤᱧ ᱫᱚ ᱵᱷᱚᱨᱟᱱ ᱜᱤᱧ ᱦᱩᱭ ᱦᱚᱪᱚ ᱢᱮᱭᱟ᱾" ᱟᱨ ᱡᱮᱱᱮᱥᱤᱥ 15 ᱦᱟᱹᱴᱤᱧ ᱯᱟᱹᱦᱤᱞᱟᱜ ᱠᱟᱹᱞᱤ ᱨᱮ ᱪᱮᱫ ᱮ ᱢᱮᱛᱟᱭ ᱠᱟᱱᱟ? ᱪᱮᱫ ᱵᱚᱱᱫᱚᱵᱚᱥ ᱟᱵᱨᱟᱦᱟᱢ ᱥᱟᱶᱛᱮ ᱤᱥᱥᱚᱨ ᱵᱟᱵᱟ ᱫᱚ, ᱥᱮ ᱪᱮᱫ ᱮ ᱢᱮᱛᱟᱫᱮᱭᱟ? "ᱤᱧ ᱜᱮ ᱯᱷᱤᱨᱤ ᱛᱟᱢ, ᱟᱢᱟᱜ ᱠᱩᱲᱟᱹᱭ ᱫᱚ ᱟᱹᱰᱤ ᱢᱟᱨᱟᱝ, ᱤᱧ ᱜᱮ ᱯᱷᱤᱨᱤ ᱛᱟᱢ᱾" ᱯᱷᱤᱨᱤ ᱫᱚ ᱪᱮᱫ ᱠᱟᱱᱟ? ᱟᱵᱨᱟᱦᱟᱢ ᱫᱚ ᱱᱚᱣᱟ ᱜᱮ ᱢᱮᱱ ᱦᱚᱪᱚᱭᱮᱱᱟ, "ᱤᱧ ᱜᱮ ᱯᱷᱤᱨᱤ ᱛᱟᱢ᱾" ᱯᱷᱤᱨᱤ ᱫᱚ ᱞᱟᱹᱲᱦᱟᱹᱭ ᱡᱚᱠᱷᱮᱡ ᱠᱚ ᱤᱥᱛᱮᱢᱟᱞᱮᱫ ᱠᱟᱱ ᱛᱟᱦᱮᱸ ᱠᱟᱱᱟ, ᱟᱰᱚᱱᱟᱜ ᱞᱮᱠᱟ᱾ ᱯᱷᱤᱨᱤ ᱵᱚᱱ ᱧᱮᱞ ᱠᱟᱫᱟ, ᱜᱳᱞ ᱪᱟᱠᱟ ᱞᱮᱠᱟ ᱛᱟᱦᱮᱱᱟ, ᱡᱮᱥᱮ ᱛᱟᱨᱣᱟᱲᱤ ᱛᱮ ᱡᱟᱦᱟᱸᱭ ᱢᱟᱜᱮ ᱠᱷᱟᱱ, ᱚᱱᱟ ᱯᱷᱤᱨᱤ ᱛᱮ ᱩᱱᱤ ᱫᱚᱭ ᱫᱟᱨᱟᱢᱟ᱾ ᱟᱫᱚ ᱤᱥᱥᱚᱨ ᱵᱟᱵᱟ ᱫᱚ ᱟᱵᱨᱟᱦᱟᱢᱮ ᱢᱮᱛᱟ ᱫᱮᱭᱟ, "ᱤᱧ ᱜᱮ ᱟᱢ ᱨᱮᱱ ᱯᱷᱤᱨᱤ ᱠᱟᱹᱱᱟᱹᱧ", ᱢᱚᱛᱞᱚᱵ ᱠᱤ ᱤᱧ ᱫᱚ ᱟᱢᱤᱧ ᱟᱰ ᱢᱮᱭᱟ ᱥᱮ ᱟᱢᱤᱧ ᱨᱩᱠᱷᱤᱭᱟᱹ ᱢᱮᱭᱟ᱾ ᱟᱨ ᱤᱱᱟᱹ ᱵᱟᱫᱮ ᱢᱮᱛᱟᱭ ᱠᱟᱱᱟ, "ᱟᱢᱟᱜ ᱠᱩᱲᱟᱹᱭ ᱫᱚ ᱟᱹᱰᱤ ᱛᱮᱫ ᱟᱹᱰᱤ ᱢᱟᱨᱟᱝ ᱜᱮᱛᱟᱢᱟ᱾" ᱟᱨ ᱚᱱᱠᱟ ᱞᱮᱠᱟ ᱤᱥᱦᱟᱠ ᱥᱟᱶᱛᱮ ᱩᱱᱤ ᱵᱚᱱᱫᱚᱵᱚᱥ ᱮ ᱫᱚᱦᱲᱟ ᱠᱮᱫᱟ᱾ ᱡᱟᱠᱩᱵ ᱥᱟᱶᱛᱮ ᱦᱚᱸ ᱤᱥᱥᱚᱨ ᱵᱟᱵᱟ ᱫᱚ ᱚᱱᱟ ᱵᱚᱱᱫᱚᱵᱚᱥ ᱮ ᱠᱚᱱᱴᱤᱱᱤᱭᱩ ᱤᱫᱤ ᱠᱮᱫᱟ᱾ ᱟᱫᱚ ᱡᱟᱠᱩᱵ ᱥᱟᱶᱛᱮ ᱚᱠᱟᱴᱟᱜ ᱤᱥᱥᱚᱨ ᱵᱚᱱᱫᱚᱵᱚᱥ ᱮ ᱵᱟᱸᱫᱷᱟᱣ ᱠᱮᱫ, ᱚᱱᱟ ᱫᱚ ᱡᱮᱱᱮᱥᱤᱥ 28 ᱟᱜ ᱦᱟᱹᱴᱤᱧ 14 ᱟᱨ 15 ᱟᱜ ᱠᱟᱹᱞᱤ ᱨᱮ ᱱᱚᱣᱟ ᱵᱚᱱ ᱧᱮᱞ ᱫᱟᱲᱮᱭᱟᱜᱼᱟ᱾ ᱚᱸᱰᱮ ᱫᱚ ᱪᱮᱫ ᱮ ᱢᱮᱛᱟᱭ ᱠᱟᱱᱟ ᱤᱥᱥᱚᱨ ᱡᱟᱠᱩᱵ? "ᱟᱢ ᱨᱮ ᱟᱨ ᱟᱢ ᱨᱮᱱ ᱵᱚᱸᱥ ᱨᱮᱱ ᱫᱷᱟᱹᱨᱛᱤ ᱨᱮᱱ ᱵᱷᱚᱨᱟᱱ ᱠᱚ ᱦᱩᱭᱩᱜᱼᱟ, ᱟᱢ ᱨᱮ ᱟᱨ ᱟᱢ ᱨᱮᱱ ᱵᱚᱸᱥ ᱨᱮ ᱫᱷᱟᱹᱨᱛᱤ ᱨᱮᱱ ᱵᱷᱚᱨᱟᱱ ᱠᱚ ᱦᱩᱭᱩᱜᱼᱟ᱾" ᱚᱱᱟ ᱨᱮ ᱢᱚᱛᱞᱚᱵ ᱫᱚ ᱟᱢ ᱦᱚᱛᱮᱛᱮ, ᱟᱢ ᱨᱮᱱ ᱵᱚᱸᱥ ᱠᱚ ᱦᱚᱛᱮᱛᱮ ᱤᱧ ᱫᱚ ᱫᱷᱟᱹᱨᱛᱤ ᱨᱮᱱ ᱦᱚᱲ ᱠᱚᱧ ᱵᱷᱚᱨ ᱟᱠᱚᱣᱟ᱾ ᱟᱨᱮ ᱢᱮᱱᱫᱟ, "ᱵᱟᱹᱧ ᱵᱟᱹᱜᱤ ᱜᱤᱰᱤ ᱠᱟᱢᱟ, ᱟᱢ ᱛᱩᱞᱩᱡ ᱤᱧ ᱛᱟᱦᱮᱱᱟ ᱟᱨ ᱥᱟᱱᱟᱢ ᱴᱷᱟᱹᱭ ᱨᱮᱧ ᱦᱚᱨᱦᱚ ᱡᱟᱸᱜᱮ ᱢᱮᱭᱟ᱾" ᱛᱤᱱᱟᱹᱜ ᱢᱚᱡᱽ ᱱᱚᱰᱮ ᱵᱚᱱᱫᱚᱵᱚᱥ ᱵᱚᱱ ᱧᱮᱞ ᱮᱫᱟ᱾ ᱤᱥᱥᱚᱨᱟᱜ ᱡᱟᱠᱚᱵ ᱞᱟᱹᱜᱤᱫ ᱛᱤᱱᱟᱹᱜ ᱢᱤᱫᱴᱮᱱ ᱢᱚᱡᱽ ᱵᱚᱱᱫᱚᱵᱚᱥ ᱵᱚᱱ ᱧᱮᱞᱮᱫ ᱠᱟᱱᱟ, ᱜᱚᱜ ᱟᱜ ᱵᱚᱱ ᱧᱮᱞᱮᱫ ᱠᱟᱱᱟ, ᱡᱮ ᱤᱧ ᱫᱚ ᱟᱢ ᱟᱨ ᱟᱢᱨᱮᱱ ᱵᱚᱸᱥ ᱦᱚᱛᱮᱛᱮ ᱫᱷᱟᱹᱨᱛᱤ ᱨᱮᱱ ᱦᱚᱲᱤᱧ ᱵᱷᱚᱨ ᱟᱠᱚᱣᱟ, ᱵᱟᱹᱧ ᱵᱟᱹᱜᱤ ᱜᱤᱰᱤ ᱠᱟᱢᱟ᱾ ᱤᱧ ᱫᱚ ᱱᱚᱣᱟ ᱜᱮᱧ ᱢᱮᱱᱫᱟ, ᱥᱮ ᱱᱚᱣᱟ ᱜᱤᱧ ᱦᱩᱫᱤᱥ ᱮᱫᱟ, ᱤᱥᱥᱚᱨ ᱵᱟᱵᱟ ᱟᱵᱚ ᱦᱚᱲ ᱦᱚᱯᱚᱱ ᱠᱚ ᱞᱟᱹᱜᱤᱫ ᱱᱚᱝᱠᱟᱱᱟᱜ ᱠᱟᱛᱷᱟ ᱮ ᱨᱚᱲ ᱞᱮᱠᱷᱟᱱ ᱛᱤᱱᱟᱹᱜ ᱢᱚᱡᱽ ᱵᱚᱱ ᱟᱹᱭᱠᱟᱹᱣ ᱠᱮᱭᱟ, ᱛᱤᱱᱟᱹᱜ ᱨᱩᱠᱷᱤᱭᱟᱹ ᱵᱚᱱ ᱟᱴᱠᱟᱨ ᱠᱮᱭᱟ, ᱛᱤᱱᱟᱹᱜ ᱠᱷᱟᱹᱛᱤᱨ ᱡᱚᱢᱟᱜ ᱵᱚᱱ ᱟᱴᱠᱟᱨ ᱠᱮᱭᱟ᱾ ᱟᱨ ᱢᱮᱛᱟᱵᱚᱱ ᱠᱷᱟᱱ ᱟᱵᱚ ᱡᱮ, "ᱵᱟᱹᱧ ᱵᱟᱹᱜᱤᱭᱟᱯᱮᱭᱟ, ᱟᱯᱮ ᱛᱩᱞᱩᱡ ᱤᱧ ᱛᱟᱦᱮᱱᱟ ᱟᱨ ᱥᱟᱱᱟᱢ ᱴᱷᱟᱹᱭ ᱨᱮᱧ ᱦᱚᱨᱦᱚ ᱡᱟᱸᱜᱮ ᱯᱮᱭᱟ᱾" ᱟᱨ ᱱᱚᱜᱼᱚ ᱱᱚᱣᱟ ᱚᱠᱟᱴᱟᱜ ᱵᱚᱱᱫᱚᱵᱚᱥ ᱛᱟᱦᱮᱸ ᱠᱟᱱ ᱟᱵᱨᱟᱦᱟᱢ, ᱡᱟᱠᱚᱵ ᱟᱨ ᱩᱱᱤ ᱨᱮᱱ ᱵᱚᱸᱥ ᱠᱚ ᱞᱟᱹᱜᱤᱫ, ᱚᱱᱟ ᱵᱚᱱᱫᱚᱵᱚᱥ ᱤᱭᱟᱹ ᱛᱮᱜᱮ ᱩᱱᱤ ᱵᱤᱞᱟᱢ ᱫᱚ ᱤᱥᱨᱟᱭᱮᱞ ᱠᱚ ᱚᱠᱚᱭ ᱫᱚ ᱢᱳᱣᱟᱵ ᱴᱷᱮᱱ ᱠᱚ ᱛᱟᱦᱮᱸ ᱠᱟᱱ, ᱠᱟᱱᱟᱱ ᱫᱤᱥᱚᱢ ᱥᱩᱨ ᱨᱮᱠᱚ ᱥᱮᱴᱮᱨ ᱠᱟᱱ ᱛᱟᱦᱮᱸ ᱠᱟᱱ, ᱩᱱᱠᱩ ᱫᱚ ᱵᱟᱭ ᱟᱹᱥᱤᱥ ᱫᱟᱲᱮᱭᱟᱜ ᱠᱚᱣᱟ, ᱥᱮ ᱩᱱᱠᱩ ᱫᱚ ᱵᱟᱭ ᱦᱟᱹᱱ ᱫᱟᱲᱮᱭᱟᱜ ᱠᱚᱣᱟ, ᱩᱱᱠᱩ ᱵᱤᱨᱩᱫᱽ ᱨᱮ ᱡᱟᱦᱟᱱᱟᱜ ᱵᱟᱭ ᱪᱤᱠᱟ ᱫᱟᱲᱮᱭᱟᱫᱟ᱾ ᱮᱱᱛᱮᱫ ᱩᱱᱠᱩ ᱫᱚ ᱤᱥᱚᱨᱟᱜ ᱵᱚᱱᱫᱚᱵᱚᱥ ᱨᱮ ᱥᱮᱞᱮᱫ ᱟᱠᱟᱱ ᱡᱟᱹᱛ ᱠᱟᱱᱟ ᱠᱚ᱾ ᱮᱱᱛᱮᱫ ᱤᱥᱚᱨ ᱵᱟᱵᱟ ᱫᱚ ᱟᱡᱟᱜ ᱜᱚᱜ ᱞᱮᱠᱟ, ᱪᱮᱫ ᱞᱮᱠᱟ ᱟᱵᱨᱟᱦᱟᱢᱮ ᱜᱚᱜ ᱟᱫᱮ ᱛᱟᱦᱮᱸ ᱠᱟᱱ, ᱪᱮᱫ ᱞᱮᱠᱟ ᱤᱥᱦᱟᱠ ᱮ ᱜᱚᱜ ᱟᱫᱮ ᱛᱟᱦᱮᱸ ᱠᱟᱱ, ᱤᱥᱚᱨ ᱵᱟᱵᱟ ᱫᱚ ᱩᱱᱠᱩ ᱥᱟᱶᱛᱮ ᱮ ᱛᱟᱦᱮᱸ ᱠᱟᱱᱟ᱾ ᱤᱥᱚᱨ ᱵᱟᱵᱟ ᱫᱚ ᱩᱱᱠᱩᱭ ᱨᱩᱠᱷᱤᱭᱟᱹ ᱠᱮᱫ ᱠᱚᱣᱟ, ᱤᱥᱚᱨ ᱵᱟᱵᱟ ᱫᱚ ᱩᱱᱠᱩᱭ ᱦᱚᱨᱦᱚ ᱡᱟᱸᱜᱮ ᱠᱮᱫ ᱠᱚᱣᱟ᱾ ᱟᱨ ᱚᱱᱟ ᱤᱭᱟᱹ ᱛᱮᱜᱮ ᱵᱟᱞᱟᱠᱮ ᱢᱮᱱ ᱠᱮᱫᱟ ᱡᱮ, "ᱤᱧ ᱥᱮᱫ ᱠᱷᱚᱱ ᱱᱩᱠᱩ ᱫᱚ ᱟᱹᱥᱤᱥ ᱟᱠᱚ ᱢᱮ, ᱥᱨᱟᱯ ᱟᱠᱚ ᱢᱮ", ᱚᱱᱟ ᱵᱟᱞᱟᱠ ᱵᱟᱭ ᱪᱤᱠᱟ ᱫᱟᱲᱮᱭᱟᱫᱟ᱾ ᱤᱧᱟᱹᱜ ᱫᱤᱥᱚᱢ ᱠᱷᱚᱱ, ᱱᱚᱣᱟ ᱢᱳᱣᱟᱵ ᱫᱤᱥᱚᱢ ᱠᱷᱚᱱ ᱱᱩᱠᱩ ᱫᱚ ᱞᱟᱜᱟ ᱧᱤᱨ ᱠᱚᱣᱟᱹᱧ, ᱚᱱᱟ ᱵᱟᱭ ᱪᱤᱠᱟ ᱫᱟᱲᱮᱭᱟᱫᱟ᱾ ᱟᱨ ᱱᱚᱣᱟ ᱚᱠᱟᱴᱟᱜ ᱵᱚᱱᱫᱚᱵᱚᱥ ᱠᱟᱱ, ᱱᱚᱣᱟ ᱵᱚᱱᱫᱚᱵᱚᱥ ᱨᱮᱭᱟᱜ ᱟᱵᱚ ᱫᱚ ᱵᱷᱚᱨ ᱡᱟᱠᱚᱵᱟᱜ ᱡᱤᱭᱚᱱ ᱨᱮᱵᱚᱱ ᱧᱮᱞ ᱮᱫᱟ᱾ ᱡᱟᱠᱚᱵ ᱛᱤᱨᱮ ᱩᱱᱤ ᱫᱚ ᱫᱟᱹᱲ ᱠᱮᱫᱟ ᱟᱡ ᱫᱟᱫᱟ ᱵᱚᱛᱚᱨ ᱛᱮ, ᱩᱱᱤ ᱫᱚ ᱟᱡ ᱨᱮᱱ, ᱪᱮᱫ ᱢᱮᱛᱟᱜ ᱠᱟᱱᱟ, ᱞᱟᱵᱟᱱ ᱴᱷᱮᱱᱮ ᱪᱟᱞᱟᱣ ᱮᱱᱟ᱾ ᱟᱨ ᱛᱤᱨᱮ ᱞᱟᱵᱟᱱ ᱴᱷᱮᱱᱮ ᱛᱟᱦᱮᱸ ᱠᱟᱱᱟ, ᱩᱱᱤ ᱫᱚ ᱩᱱᱤ ᱴᱷᱮᱱ 20 ᱵᱚᱪᱷᱚᱨᱮ ᱛᱟᱦᱮᱸᱭᱮᱱᱟ᱾ 7 ᱵᱚᱪᱷᱚᱨ ᱠᱟᱛᱮ ᱟᱡ ᱨᱮᱱ ᱠᱩᱲᱤ ᱠᱷᱟᱹᱛᱤᱨ ᱛᱮ, ᱟᱨ 6 ᱵᱚᱪᱷᱚᱨ ᱫᱚ ᱩᱱᱤ ᱨᱮᱱ ᱜᱟᱹᱭ, ᱰᱟᱝᱨᱟ, ᱢᱤᱦᱩ, ᱢᱮᱨᱚᱢ, ᱩᱴ ᱠᱚ ᱪᱤᱞᱤ ᱠᱚᱭ ᱜᱩᱯᱤ ᱵᱟᱲᱟᱭᱮᱫ ᱠᱚ ᱛᱟᱦᱮᱸ ᱠᱟᱱᱟ᱾ ᱟᱨ ᱱᱩᱭ ᱵᱚᱱ ᱧᱮᱞᱮ ᱠᱟᱱᱟ, ᱡᱩᱫᱤ ᱟᱵᱚ ᱵᱚᱱ ᱯᱟᱲᱦᱟᱣ ᱞᱮᱠᱷᱟᱱ, ᱡᱮᱱᱮᱥᱤᱥ ᱚᱱᱟ ᱨᱮᱭᱟᱜ 30 ᱦᱟᱹᱴᱤᱧ, ᱚᱱᱟ 43 ᱠᱟᱹᱞᱤ ᱨᱮ, ᱚᱸᱰᱮ ᱵᱚᱱ ᱧᱮᱞ ᱮᱫᱟ, ᱚᱱᱟ ᱫᱤᱥᱚᱢ ᱨᱮᱦᱚᱸ ᱞᱟᱵᱟᱱ ᱴᱷᱮᱱ ᱦᱚᱸ ᱩᱱᱤ ᱫᱚ ᱟᱹᱰᱤ ᱟᱭᱢᱟ ᱵᱷᱚᱨ ᱮ ᱧᱟᱢ ᱠᱮᱫᱟ᱾ ᱮ ᱢᱮᱱ ᱮᱫᱟ, ᱵᱮᱵᱟᱹᱲᱤᱡ ᱮ ᱠᱤᱥᱟᱹᱬ ᱮᱱᱟ᱾ ᱮᱱᱛᱮᱫ ᱤᱥᱚᱨᱟᱜ ᱵᱚᱱᱫᱚᱵᱚᱥ ᱫᱚ ᱡᱟᱠᱚᱵ ᱥᱟᱶᱛᱮ ᱛᱟᱦᱮᱸ ᱠᱟᱱᱟ, ᱟᱨ ᱚᱱᱟ ᱤᱭᱟᱹᱛᱮ ᱩᱱᱤ ᱫᱚ ᱞᱟᱵᱟᱱᱟᱜ ᱚᱲᱟᱜ ᱨᱮ ᱵᱮᱵᱟᱹᱲᱤᱡ ᱮ ᱠᱤᱥᱟᱹᱬ ᱮᱱᱟ᱾ ᱟᱵᱚ ᱫᱚ ᱱᱚᱰᱮ ᱵᱚᱱ ᱢᱮᱱ ᱠᱮᱭᱟ, ᱞᱟᱵᱟᱱᱟᱜ ᱚᱲᱟᱜ ᱨᱮ ᱩᱱᱤ ᱫᱚ ᱵᱮᱵᱟᱹᱲᱤᱡ ᱪᱤᱠᱟᱛᱮ ᱠᱤᱥᱟᱹᱬ ᱮᱱᱟ? ᱟᱹᱰᱤ ᱟᱹᱰᱤ ᱵᱟᱹᱲᱤᱡ ᱫᱚᱥᱟ ᱨᱮ ᱛᱟᱦᱮᱸ ᱠᱟᱱᱟ ᱚᱸᱰᱮ᱾ ᱩᱱᱤ ᱫᱚ ᱵᱚᱱ ᱧᱮᱞ ᱞᱮᱠᱷᱟᱱ, ᱡᱩᱫᱤ ᱟᱵᱚ ᱵᱚᱱ ᱧᱮᱞ ᱞᱮᱠᱷᱟᱱ, ᱡᱮᱱᱮᱥᱤᱥ ᱯᱩᱛᱷᱤ ᱚᱱᱟ ᱨᱮᱭᱟᱜ 31 ᱟᱜ ᱠᱟᱹᱞᱤ ᱟᱨ ᱚᱱᱟ ᱨᱮᱭᱟᱜ 41 ᱟᱨ 42 ᱠᱟᱹᱞᱤ ᱨᱮᱵᱚᱱ ᱧᱮᱞ ᱞᱮᱠᱷᱟᱱ, ᱚᱸᱰᱮ ᱫᱚ ᱪᱮᱫ ᱵᱚᱱ ᱧᱮᱞ ᱮᱫᱟ? ᱚᱸᱰᱮ ᱫᱚ ᱵᱚᱱ ᱧᱮᱞ ᱮᱫᱟ ᱡᱮ 10 ᱫᱷᱟᱣ, 10 ᱫᱷᱟᱣ ᱞᱟᱵᱟᱱ ᱫᱚ ᱡᱟᱠᱚᱵᱟᱜ ᱠᱩᱲᱟᱹᱭᱮ ᱵᱚᱫᱚᱞ ᱠᱮᱫ ᱛᱟᱭᱟ᱾ ᱚᱱᱟ ᱨᱮ ᱢᱚᱛᱞᱚᱵ ᱫᱚ ᱡᱟᱠᱚᱵ ᱮᱲᱮ ᱞᱟᱹᱜᱤᱫ ᱮ ᱠᱩᱨᱩᱢᱩᱴᱩ ᱠᱮᱫᱟ᱾ ᱡᱟᱠᱚᱵ ᱥᱟᱶᱛᱮ ᱩᱱᱤ ᱫᱚ ᱚᱱᱭᱟᱭ ᱠᱮᱫᱟ᱾ ᱢᱮᱱᱠᱷᱟᱱ ᱮᱱᱛᱮ ᱤᱥᱥᱚᱨ ᱵᱟᱵᱟᱣᱟᱜ ᱵᱚᱱᱫᱚᱵᱚᱥ ᱩᱱᱤ ᱥᱟᱶᱛᱮ ᱛᱟᱦᱮᱸ ᱠᱟᱱᱟ᱾ 10 ᱫᱷᱟᱣ ᱩᱱᱤᱭᱟᱜ ᱠᱩᱲᱟᱹᱭᱮ ᱵᱚᱫᱚᱞ ᱠᱮᱫ ᱨᱮᱦᱚᱸ, ᱩᱱᱤ ᱮᱲᱮᱭ ᱞᱟᱹᱜᱤᱫ ᱮ ᱠᱩᱨᱩᱢᱩᱴᱩ ᱠᱮᱫ ᱨᱮᱦᱚᱸ, ᱤᱥᱥᱚᱨ ᱵᱟᱵᱟ ᱫᱚ ᱩᱱᱤ ᱵᱟᱭ ᱮᱠᱮᱱ ᱛᱤ ᱞᱮᱫᱮᱭᱟ᱾ ᱟᱨ ᱚᱸᱰᱮ ᱟᱹᱰᱤ ᱛᱮᱫ, ᱟᱹᱰᱤ ᱢᱚᱡᱽ ᱠᱟᱛᱷᱟ ᱚᱸᱰᱮ ᱤᱧ ᱧᱮᱞ ᱠᱮᱫᱟ᱾ ᱟᱨ ᱚᱱᱟ ᱫᱚ ᱪᱮᱫ ᱮ ᱢᱮᱱ ᱮᱫᱟ? ᱩᱱᱤᱭ ᱢᱮᱱ ᱮᱫᱟ, ᱡᱟᱠᱚᱵ ᱪᱮᱫ ᱮ ᱢᱮᱱ ᱮᱫᱟ? ᱢᱮᱱ ᱮᱫᱟᱭ, ᱟᱵᱨᱟᱦᱟᱢ ᱟᱨ ᱤᱥᱦᱟᱠ ᱨᱮᱱ ᱤᱥᱥᱚᱨ ᱥᱮ ᱟᱹᱯᱩᱧ ᱨᱮᱱ ᱤᱥᱥᱚᱨ ᱤᱧ ᱥᱟᱶᱛᱮ ᱵᱟᱭ ᱛᱟᱦᱮᱱ ᱠᱷᱟᱱ, ᱟᱢ ᱫᱚ ᱮᱠᱮᱱ ᱛᱤᱢ ᱵᱤᱫᱟᱹ ᱠᱤᱧᱟᱹ᱾ ᱱᱚᱰᱮ ᱪᱮᱫ ᱵᱚᱱ ᱧᱮᱞ ᱮᱫᱟ? ᱡᱟᱠᱚᱵ ᱟᱜ ᱵᱷᱚᱨ ᱧᱟᱢ ᱨᱮᱭᱟᱜ ᱠᱟᱨᱚᱱ ᱫᱚ ᱪᱮᱫ ᱠᱟᱱᱟ? ᱮᱱᱛᱮ ᱟᱵᱨᱟᱦᱟᱢ, ᱤᱥᱦᱟᱠ ᱨᱮᱱ ᱤᱥᱥᱚᱨ ᱡᱟᱠᱚᱵ ᱥᱟᱶᱛᱮ ᱮ ᱛᱟᱦᱮᱸ ᱠᱟᱱᱟ᱾ ᱛᱤᱱᱟᱹᱜ ᱢᱚᱡᱽ ᱦᱩᱭ ᱠᱚᱜᱼᱟ ᱡᱮ ᱚᱠᱚᱭ ᱤᱥᱥᱚᱨ ᱡᱟᱠᱚᱵ ᱮ ᱜᱚᱲᱚ ᱟᱫᱮᱭᱟ, ᱵᱚᱱᱫᱚᱵᱚᱥ ᱠᱟᱨᱚᱱ ᱛᱮ ᱩᱱᱤ ᱤᱥᱥᱚᱨ ᱟᱵᱚ ᱡᱟᱹᱛ ᱨᱮᱱ ᱤᱥᱥᱚᱨ ᱮ ᱦᱩᱭ ᱠᱚᱜ᱾ ᱟᱨ ᱤᱧ ᱵᱩᱡᱽ ᱨᱮ ᱡᱩᱫᱤ ᱱᱚᱝᱠᱟ ᱦᱩᱭ ᱞᱮᱱᱠᱷᱟᱱ, ᱚᱠᱚᱭ ᱡᱟᱠᱚᱵ ᱨᱮᱱ ᱤᱥᱥᱚᱨ ᱮ ᱛᱟᱦᱮᱸ ᱠᱟᱱ, ᱟᱵᱨᱟᱦᱟᱢ ᱨᱮᱱ ᱤᱥᱥᱚᱨ ᱮ ᱛᱟᱦᱮᱸ ᱠᱟᱱ, ᱤᱥᱦᱟᱠ ᱨᱮᱱ ᱤᱥᱥᱚᱨ ᱮ ᱛᱟᱦᱮᱸ ᱠᱟᱱ, ᱟᱨ ᱩᱱᱠᱩ ᱚᱱᱟ ᱚᱠᱟ ᱵᱚᱱᱫᱚᱵᱚᱥ ᱨᱮ ᱩᱱᱠᱩ ᱫᱚᱠᱚ ᱥᱮᱞᱮᱫ ᱟᱠᱟᱱ ᱛᱟᱦᱮᱸ ᱠᱟᱱ, ᱡᱩᱫᱤ ᱚᱱᱟ ᱵᱚᱱᱫᱚᱵᱚᱥ ᱜᱮ ᱟᱵᱚ ᱨᱮᱦᱚᱸ ᱛᱟᱦᱮᱱ ᱠᱷᱟᱱ, ᱛᱚᱵᱮ ᱡᱚᱛᱚ ᱱᱚᱣᱟ ᱠᱚ ᱵᱷᱚᱨ ᱟᱵᱚ ᱨᱮ ᱯᱩᱨᱟᱹᱣ ᱠᱚᱜᱼᱟ᱾ ᱟᱨ ᱚᱱᱟ ᱠᱚ ᱵᱷᱚᱨ ᱫᱚ ᱪᱮᱫ ᱞᱮᱠᱟ, ᱪᱮᱫ ᱠᱚ ᱯᱩᱨᱟᱹᱣ ᱠᱚᱜᱼᱟ? ᱡᱮ ᱟᱵᱚ ᱟᱨ ᱟᱵᱚ ᱨᱮᱱ ᱵᱚᱸᱥ ᱠᱚ ᱦᱚᱛᱮᱛᱮ ᱫᱷᱟᱹᱨᱛᱤ ᱨᱮᱱ ᱦᱚᱲ ᱫᱚ ᱵᱷᱚᱨ ᱠᱚ ᱧᱟᱢ ᱠᱮᱭᱟ᱾ ᱟᱨ ᱱᱚᱰᱮ ᱢᱮᱱᱮᱫ ᱠᱟᱱ ᱞᱮᱠᱟ, ᱤᱥᱥᱚᱨ ᱵᱟᱵᱟ ᱫᱚ ᱛᱤᱥ ᱨᱮᱜᱮ ᱵᱟᱭ ᱵᱟᱹᱜᱤ ᱜᱤᱰᱤ ᱠᱮᱵᱚᱱᱟ, ᱟᱵᱚ ᱛᱩᱞᱩᱡ ᱮ ᱛᱟᱦᱮᱸ ᱠᱚᱜᱼᱟ᱾ ᱟᱨ ᱥᱟᱱᱟᱢ ᱴᱷᱟᱹᱭ ᱨᱮ ᱟᱵᱚ ᱫᱚ ᱡᱚᱛᱚ ᱞᱮᱠᱟᱱ ᱵᱟᱹᱲᱤᱡᱟᱜ ᱠᱚ ᱠᱷᱚᱱ, ᱢᱩᱥᱠᱤᱞᱟᱜ ᱠᱚ ᱠᱷᱚᱱ, ᱮᱲᱮ ᱯᱷᱟᱹᱥᱤᱭᱟᱹᱨᱟᱜ ᱠᱷᱚᱱ ᱟᱵᱚ ᱫᱚ ᱤᱥᱚᱨ ᱵᱟᱵᱟ ᱮ ᱦᱚᱨᱦᱚ ᱡᱟᱸᱜᱮ ᱠᱮᱵᱚᱱᱟ᱾ ᱟᱨ ᱚᱱᱟ ᱤᱭᱟᱹᱛᱮ ᱤᱧ ᱫᱚ ᱱᱚᱣᱟ ᱜᱮ ᱟᱯᱮ ᱠᱚ ᱞᱟᱹᱭ ᱯᱮ ᱥᱟᱱᱟᱭᱤᱫᱤᱧ ᱠᱟᱱᱟ ᱡᱮ ᱵᱚᱱᱫᱳᱵᱚᱥ ᱨᱮ ᱢᱤᱫᱴᱮᱱ ᱟᱹᱰᱤ ᱢᱟᱨᱟᱝ ᱵᱷᱚᱨ ᱟᱨ ᱨᱩᱠᱷᱤᱭᱟᱹ ᱢᱮᱱᱟᱜᱼᱟ᱾ ᱟᱵᱚ ᱵᱚᱱ ᱧᱮᱞ ᱮᱫᱟ, ᱡᱟᱦᱟᱸ ᱛᱤᱥ ᱯᱟᱲᱦᱟᱣ ᱛᱟᱵᱚᱱ ᱯᱮ, ᱱᱩᱢᱮᱨᱤ ᱠᱚᱣᱟᱜ ᱯᱩᱛᱷᱤ 20 ᱦᱟᱹᱴᱤᱧ, 22 ᱦᱟᱹᱴᱤᱧ, 23 ᱦᱟᱹᱴᱤᱧ, 24 ᱦᱟᱹᱴᱤᱧ, ᱚᱱᱟᱨᱮ ᱵᱚᱱ ᱧᱮᱞᱟ ᱪᱮᱫ ᱞᱮᱠᱟ ᱵᱟᱞᱟᱠ ᱫᱚ ᱮ ᱠᱩᱨᱩᱢᱩᱴᱩ ᱠᱮᱫᱟ, ᱡᱟᱦᱟᱸ ᱞᱮᱠᱟ ᱛᱮᱜᱮ ᱤᱥᱨᱟᱭᱮᱞ ᱠᱚ ᱡᱮᱢᱚᱱ ᱮ ᱦᱟᱹᱱ ᱠᱚ, ᱢᱮᱱᱠᱷᱟᱱ ᱵᱟᱭ ᱫᱟᱲᱮᱭᱟᱫᱟ᱾ ᱟᱫᱚ ᱱᱤᱛᱚᱜ ᱱᱚᱣᱟ ᱟᱵᱚ ᱛᱷᱚᱲᱟ ᱜᱟᱱ ᱵᱩᱡᱷᱟᱹᱣ ᱟᱵᱚᱱᱤᱧ ᱢᱮᱱᱫᱟ ᱡᱮ ᱚᱠᱟᱴᱟᱜ ᱵᱚᱱᱫᱳᱵᱚᱥ ᱨᱮ ᱟᱵᱨᱟᱦᱟᱢ ᱥᱮᱞᱮᱫ ᱮ ᱛᱟᱦᱮᱸ ᱠᱟᱱ, ᱤᱥᱦᱟᱠ ᱥᱮᱞᱮᱫ ᱮ ᱛᱟᱦᱮᱸ ᱠᱟᱱ, ᱡᱟᱠᱚᱵ ᱥᱮᱞᱮᱫ ᱮ ᱛᱟᱦᱮᱸ ᱠᱟᱱ, ᱟᱨ ᱚᱱᱟ ᱵᱚᱱᱫᱳᱵᱚᱥ ᱠᱟᱨᱚᱱ ᱛᱮ ᱚᱠᱟᱴᱟᱜ ᱵᱷᱚᱨ ᱟᱨ ᱨᱩᱠᱷᱤᱭᱟᱹ ᱩᱱᱠᱩ ᱠᱚ ᱧᱟᱢ ᱠᱮᱫ, ᱚᱠᱟᱴᱟᱜ ᱵᱚᱱᱫᱳᱵᱚᱥ ᱠᱟᱨᱚᱱ ᱛᱮ ᱩᱱᱠᱩ ᱨᱮᱱ ᱵᱟᱹᱭᱨᱤ ᱩᱱᱠᱩ ᱫᱚ ᱵᱟᱠᱚ ᱦᱟᱹᱱ ᱫᱟᱲᱮᱭᱟᱜ ᱠᱚ, ᱚᱱᱟ ᱵᱚᱱᱫᱳᱵᱚᱥ ᱨᱮ ᱟᱵᱚ ᱦᱚᱲ ᱦᱚᱯᱚᱱ ᱠᱚ ᱪᱤᱠᱟ ᱛᱮᱵᱚᱱ ᱥᱮᱞᱮᱫ ᱠᱚᱜᱼᱟ ᱟᱨ ᱪᱤᱠᱟᱛᱮ ᱚᱱᱟ ᱵᱷᱚᱨ ᱟᱵᱚ ᱵᱚᱱ ᱦᱟᱢᱮᱴ ᱠᱮᱭᱟ? ᱫᱮᱞᱟ ᱵᱚᱱ ᱚᱱᱟ ᱠᱚ ᱞᱟᱹᱜᱤᱫ ᱟᱵᱚ ᱫᱚ ᱜᱟᱞᱟᱛᱤ ᱠᱚᱣᱟᱜ ᱯᱩᱛᱷᱤ ᱵᱚᱱ ᱧᱮᱞ ᱢᱟ᱾ ᱜᱟᱞᱟᱛᱤ ᱠᱚᱣᱟᱜ ᱯᱩᱛᱷᱤ ᱡᱩᱫᱤ ᱛᱮᱥᱟᱨ ᱦᱟᱹᱴᱤᱧ 14ᱟᱜ ᱠᱟᱹᱞᱤ ᱟᱨ ᱛᱮᱥᱟᱨᱟᱜ ᱦᱟᱹᱴᱤᱧ 29ᱟᱜ ᱠᱟᱹᱞᱤ ᱨᱮ ᱟᱵᱚ ᱫᱚ ᱱᱚᱣᱟ ᱩᱯᱟᱹᱭ ᱵᱚᱱ ᱧᱮᱞ ᱧᱟᱢ ᱫᱟᱲᱮᱭᱟᱜᱼᱟ᱾ ᱟᱨ ᱚᱱᱟ ᱩᱯᱟᱹᱭ ᱫᱚ ᱪᱮᱫ ᱠᱟᱱᱟ? ᱚᱱᱟ ᱩᱯᱟᱹᱭ ᱫᱚ ᱠᱟᱱᱟ ᱡᱤᱥᱩ ᱢᱟᱹᱥᱤ᱾ ᱡᱤᱥᱩ ᱢᱟᱹᱥᱤ ᱫᱚ ᱚᱠᱚᱭ ᱛᱟᱦᱮᱸ ᱠᱟᱱᱟ? ᱡᱤᱥᱩ ᱢᱟᱹᱥᱤ ᱫᱚ ᱟᱵᱨᱟᱦᱟᱢ ᱨᱮᱱ ᱵᱚᱸᱥ ᱮ ᱛᱟᱦᱮᱸ ᱠᱟᱱᱟ᱾ ᱡᱩᱫᱤ ᱢᱟᱛᱷᱟᱭ ᱚᱞ ᱟᱠᱟᱫ ᱵᱷᱟᱜᱮ ᱥᱚᱢᱵᱟᱫ, ᱚᱱᱟᱨᱮ ᱟᱯᱮ ᱡᱮᱱᱤᱭᱳᱞᱚᱡᱤ ᱯᱮ ᱧᱮᱞ ᱞᱮᱠᱷᱟᱱ, ᱵᱚᱝᱥᱟᱵᱚᱞᱤ ᱯᱮ ᱧᱮᱞ ᱞᱮᱠᱷᱟᱱ, ᱚᱸᱰᱮ ᱯᱮ ᱧᱮᱞᱟ ᱟᱵᱨᱟᱦᱟᱢ ᱨᱮᱱ ᱦᱚᱯᱚᱱ ᱤᱥᱦᱟᱠ, ᱩᱱᱤ ᱨᱮᱱ ᱦᱚᱯᱚᱱ ᱡᱟᱠᱚᱵ, ᱟᱨ ᱚᱱᱠᱟ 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 ᱚᱱᱠᱟᱛᱮ ᱫᱟᱹᱣᱩᱫ᱾ ᱤᱱᱟᱹ ᱵᱟᱫ ᱠᱟᱛᱮ ᱟᱨᱦᱚᱸ ᱵᱚᱱ ᱧᱮᱞ ᱫᱟᱲᱮᱭᱟᱜᱼᱟ, ᱚᱱᱟ ᱞᱟᱭᱤᱱ ᱠᱷᱚᱱ ᱜᱮ ᱯᱨᱚᱵᱷᱩ ᱡᱤᱥᱩ ᱢᱟᱹᱥᱤ ᱮ ᱦᱮᱡ ᱮᱱᱟ᱾ ᱟᱫᱚ ᱟᱵᱨᱟᱦᱟᱢᱟᱜ ᱵᱷᱚᱨ, ᱚᱱᱟ ᱵᱚᱱᱫᱳᱵᱚᱥ ᱨᱮ ᱟᱵᱚ ᱫᱚ ᱪᱮᱫ ᱞᱮᱠᱟ ᱵᱚᱱ ᱥᱮᱞᱮᱫ ᱫᱟᱲᱮ ᱠᱚᱜᱼᱟ? ᱯᱨᱚᱵᱷᱩ ᱡᱤᱥᱩ ᱢᱟᱹᱥᱤ ᱦᱚᱛᱮ ᱛᱮ᱾ ᱮᱱᱛᱮ ᱯᱨᱚᱵᱷᱩ ᱡᱤᱥᱩ ᱢᱟᱹᱥᱤ ᱫᱚ ᱚᱱᱟ ᱵᱚᱸᱥ ᱨᱮᱱ ᱮ ᱛᱟᱦᱮᱸ ᱠᱟᱱᱟ, ᱚᱱᱟ ᱢᱟᱭᱟᱢ ᱨᱮᱱ ᱮ ᱛᱟᱦᱮᱸ ᱠᱟᱱᱟ᱾ ᱯᱨᱚᱵᱷᱩ ᱡᱤᱥᱩ ᱢᱟᱹᱥᱤ ᱦᱚᱛᱮ ᱛᱮ ᱟᱵᱚ ᱫᱚ ᱪᱮᱫ ᱞᱮᱠᱟ ᱚᱱᱟ ᱵᱚᱱᱫᱳᱵᱚᱥ ᱨᱮᱵᱚᱱ ᱥᱮᱞᱮᱫ ᱠᱚᱜᱼᱟ? ᱜᱟᱞᱟᱛᱤ ᱚᱱᱟ ᱛᱮᱥᱟᱨ ᱦᱟᱹᱴᱤᱧ 14ᱟᱜ ᱠᱟᱹᱞᱤ ᱮ ᱢᱮᱱ ᱮᱫᱟ, ᱡᱤᱥᱩ ᱢᱟᱹᱥᱤ ᱨᱮ ᱵᱤᱥᱣᱟᱹᱥᱚᱜ ᱛᱮ ᱟᱵᱨᱟᱦᱟᱢ ᱨᱮᱭᱟᱜ ᱵᱷᱚᱨ ᱟᱵᱚ ᱫᱚᱵᱚᱱ ᱧᱟᱢ ᱫᱟᱲᱮᱭᱟᱜᱼᱟ ᱯᱨᱚᱵᱷᱩ ᱡᱤᱥᱩ ᱢᱟᱹᱥᱤ ᱨᱮ ᱵᱤᱥᱣᱟᱹᱥᱚᱜ ᱛᱮ᱾ ᱪᱮᱫ ᱞᱮᱠᱟ ᱟᱵᱨᱟᱦᱟᱢ ᱫᱚ ᱤᱥᱥᱚᱨ ᱨᱮ ᱵᱤᱥᱣᱟᱹᱥᱮᱱ, ᱯᱟᱹᱛᱭᱟᱹᱣᱮᱱ, ᱟᱨ ᱩᱱᱤᱭᱟᱜ ᱥᱟᱱᱟ ᱞᱮᱠᱟ ᱪᱟᱞᱟᱜ ᱛᱮ ᱚᱱᱟ ᱵᱚᱱᱫᱚᱵᱚᱥ ᱨᱮ ᱩᱱᱤ ᱫᱚᱭ ᱵᱚᱞᱚᱭᱮᱱᱟ, ᱚᱱᱠᱟ ᱞᱮᱠᱟᱜᱮ ᱯᱨᱚᱵᱷᱩ ᱡᱤᱥᱩ ᱢᱟᱹᱥᱤ ᱨᱮ ᱛᱤᱨᱮ ᱟᱵᱚ ᱫᱚᱵᱚᱱ ᱵᱤᱥᱣᱟᱹᱥᱚᱜᱼᱟ, ᱟᱵᱨᱟᱦᱟᱢ ᱨᱮᱭᱟᱜ ᱵᱷᱚᱨ ᱟᱵᱚ ᱫᱚᱵᱚᱱ ᱧᱟᱢ ᱫᱟᱲᱮᱭᱟᱜᱼᱟ᱾ ᱟᱨ ᱚᱱᱟ ᱵᱷᱚᱨ ᱫᱚ ᱪᱮᱫ ᱵᱷᱚᱨ ᱠᱟᱱᱟ? ᱚᱱᱟ ᱵᱷᱚᱨ ᱫᱚ ᱠᱟᱱᱟ ᱡᱮ ᱤᱥᱥᱚᱨ ᱵᱟᱵᱟ ᱫᱚ ᱟᱵᱚᱨᱮᱱ ᱯᱷᱤᱨᱤ ᱮ ᱦᱩᱭᱩᱜᱼᱟ, ᱥᱮ ᱟᱰᱚᱱᱤᱡ ᱮ ᱦᱩᱭᱩᱜᱼᱟ, ᱥᱮ ᱟᱵᱚ ᱫᱚᱭ ᱟᱰ ᱵᱚᱱᱟ, ᱟᱵᱚ ᱫᱚᱭ ᱫᱳᱜ ᱵᱚᱱᱟ, ᱟᱵᱚ ᱫᱚᱭ ᱦᱚᱨᱦᱚ ᱡᱟᱸᱜᱮ ᱵᱚᱱᱟ, ᱟᱵᱚ ᱥᱟᱶᱛᱮ ᱛᱟᱦᱮᱱᱟ, ᱟᱨ ᱟᱵᱚ ᱦᱚᱛᱮᱛᱮ ᱫᱷᱟᱹᱨᱛᱤ ᱨᱮᱱ ᱮᱴᱟᱜ ᱦᱚᱲ ᱠᱚ ᱩᱱᱤ ᱫᱚᱭ ᱵᱷᱚᱨ ᱟᱠᱚᱣᱟ᱾ ᱟᱫᱚ ᱯᱨᱚᱵᱷᱩ ᱡᱤᱥᱩ ᱢᱟᱹᱥᱤ ᱨᱮ ᱵᱤᱥᱣᱟᱹᱥᱚᱜ ᱦᱚᱛᱮᱛᱮ ᱟᱵᱚ ᱫᱚ ᱟᱵᱨᱟᱦᱟᱢ ᱨᱮᱭᱟᱜ ᱵᱷᱚᱨ ᱵᱚᱱ ᱧᱟᱢ ᱫᱟᱲᱮᱭᱟᱜᱼᱟ᱾ ᱟᱨ ᱜᱟᱞᱟᱛᱤ ᱚᱱᱟ 3 ᱦᱟᱹᱴᱤᱧ 29 ᱠᱟᱹᱞᱤ ᱨᱮ ᱚᱸᱰᱮ ᱵᱚᱱ ᱧᱮᱞ ᱮᱫᱟ ᱡᱮ ᱢᱟᱹᱥᱤ ᱨᱮᱱ ᱠᱚᱫᱚ ᱟᱵᱨᱟᱦᱟᱢ ᱨᱮᱱ ᱵᱚᱸᱥ ᱟᱨ ᱜᱚᱜ ᱟᱜ ᱨᱮᱱ ᱟᱹᱭᱫᱟᱹᱨᱤ ᱠᱚᱜᱮ᱾ ᱢᱟᱹᱥᱤ ᱨᱮᱱ ᱠᱚᱫᱚ ᱚᱠᱚᱭ ᱯᱨᱚᱵᱷᱩ ᱡᱤᱥᱩ ᱢᱟᱹᱥᱤ ᱨᱮᱠᱚ ᱯᱟᱹᱛᱭᱟᱹᱣ ᱟᱠᱟᱱ, ᱩᱱᱠᱩ ᱫᱚ ᱟᱵᱨᱟᱦᱟᱢ ᱨᱮᱱ ᱵᱚᱸᱥ ᱠᱚ ᱦᱩᱭᱩᱜ ᱠᱟᱱᱟ᱾ ᱯᱟᱹᱛᱭᱟᱹᱣ ᱛᱮ ᱩᱱᱠᱩ ᱫᱚ ᱯᱨᱚᱵᱷᱩ ᱡᱤᱥᱩ ᱢᱟᱹᱥᱤ ᱦᱚᱛᱮᱛᱮ ᱟᱵᱨᱟᱦᱟᱢ ᱨᱮᱱ ᱵᱚᱸᱥ ᱠᱚ ᱦᱩᱭᱩᱜ ᱠᱟᱱᱟ᱾ ᱮᱱᱛᱮ ᱯᱨᱚᱵᱷᱩ ᱡᱤᱥᱩ ᱢᱟᱹᱥᱤ ᱫᱚ ᱟᱵᱨᱟᱦᱟᱢ ᱨᱮᱱ ᱵᱚᱸᱥ ᱮ ᱛᱟᱦᱮᱸ ᱠᱟᱱᱟ, ᱚᱱᱟ ᱯᱤᱲᱦᱤ ᱠᱷᱚᱱ ᱜᱮ ᱩᱱᱤ ᱫᱚ ᱦᱮᱡ ᱟᱠᱟᱱ ᱛᱟᱦᱮᱸ ᱠᱟᱱᱟ᱾ ᱟᱨ ᱚᱱᱟ ᱤᱭᱟᱹᱛᱮ ᱟᱵᱚ ᱛᱤᱨᱮ ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱜᱼᱟ, ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱜ ᱦᱚᱛᱮᱛᱮ ᱟᱵᱚ ᱟᱵᱨᱟᱦᱟᱢ ᱨᱮᱱ ᱵᱚᱸᱥ ᱵᱚᱱ ᱦᱩᱭ ᱫᱟᱲᱮᱭᱟᱜᱼᱟ᱾ ᱟᱨ ᱚᱠᱟᱴᱟᱜ ᱟᱵᱨᱟᱦᱟᱢ ᱮ ᱜᱚᱜ ᱟᱠᱟᱣᱟᱫᱮ ᱛᱟᱦᱮᱸ ᱠᱟᱱ, ᱚᱱᱟ ᱜᱚᱜ ᱟᱜ ᱵᱚᱱ ᱟᱹᱭᱫᱟᱹᱨᱤ ᱫᱟᱲᱮᱭᱟᱜᱼᱟ᱾ ᱛᱤᱨᱮ ᱱᱚᱣᱟ ᱠᱚ ᱯᱩᱛᱷᱤᱧ ᱯᱟᱲᱦᱟᱣᱮᱫ ᱠᱟᱱ ᱛᱟᱦᱮᱸ ᱠᱟᱱᱟ, ᱤᱧ ᱫᱚ ᱟᱹᱰᱤ ᱤᱧ ᱨᱟᱹᱥᱠᱟᱹᱭᱮᱱᱟ᱾ ᱪᱮᱫᱟᱜ ᱤᱧ ᱨᱟᱹᱥᱠᱟᱹᱭᱮᱱᱟ? ᱮᱱᱛᱮ ᱦᱚᱲ ᱦᱚᱯᱚᱱ ᱠᱚ ᱞᱟᱹᱜᱤᱫ ᱤᱧ ᱫᱚ ᱢᱤᱫᱴᱮᱱ ᱟᱹᱰᱤ ᱢᱟᱨᱟᱝ ᱩᱯᱟᱹᱭ ᱤᱧ ᱧᱮᱞ ᱧᱟᱢ ᱠᱮᱫᱟ᱾ ᱦᱚᱲ ᱦᱚᱯᱚᱱ ᱠᱚ ᱞᱟᱹᱜᱤᱫ ᱢᱤᱫᱴᱮᱱ ᱟᱹᱰᱤ ᱢᱟᱨᱟᱝ ᱵᱚᱱᱫᱚᱵᱚᱥ ᱤᱥᱚᱨ ᱥᱮᱫ ᱠᱷᱚᱱᱤᱧ ᱧᱮᱞ ᱧᱟᱢ ᱠᱮᱫᱟ, ᱡᱮ ᱟᱞᱮ ᱦᱚᱲ ᱡᱟᱹᱛ ᱦᱚᱸ ᱚᱠᱚᱭ ᱛᱮᱦᱮᱧ ᱵᱟᱹᱯᱩᱲᱤ ᱜᱮ ᱢᱮᱱᱟᱜ ᱞᱮ, ᱦᱚᱲ ᱡᱟᱹᱛ ᱦᱚᱸ ᱚᱠᱚᱭ ᱛᱮᱦᱮᱧ ᱟᱹᱰᱤ ᱚᱥᱩᱨᱚᱠᱪᱷᱤᱛ ᱢᱮᱱᱟᱜ ᱞᱮ, ᱟᱹᱰᱤ ᱟᱞᱜᱟᱛᱮ ᱟᱞᱮ ᱫᱚᱠᱚ ᱦᱟᱹᱱ ᱫᱟᱲᱮᱭᱟᱞᱮ ᱠᱟᱱ, ᱟᱹᱰᱤ ᱟᱞᱜᱟᱛᱮ ᱟᱞᱮ ᱫᱚᱠᱚ ᱯᱚᱥᱲᱟᱭᱮᱫ ᱞᱮ ᱠᱟᱱ, ᱟᱹᱰᱤ ᱟᱞᱜᱟᱛᱮ ᱟᱞᱮ ᱫᱚ ᱮᱲᱮ ᱞᱮ ᱞᱟᱹᱜᱤᱫ ᱟᱭᱢᱟ ᱨᱚᱠᱚᱢ ᱠᱚ ᱠᱩᱨᱩᱢᱩᱴᱩᱭᱮᱫ ᱠᱟᱱ, ᱟᱨ ᱟᱞᱮ ᱧᱮᱞ ᱫᱩᱜ ᱦᱚᱲ ᱫᱚ ᱚᱠᱚᱭ ᱜᱮ ᱵᱟᱹᱱᱩᱜ ᱠᱚᱣᱟ᱾ ᱢᱮᱱᱠᱷᱟᱱ ᱛᱤᱱᱨᱮ ᱚᱱᱟ ᱵᱚᱱᱫᱳᱵᱚᱥ ᱚᱠᱟᱴᱟᱜ ᱤᱥᱚᱨ ᱵᱟᱵᱟ ᱫᱚ ᱟᱵᱨᱟᱦᱟᱢᱮ ᱮᱢᱟᱫᱮ ᱛᱟᱦᱮᱸ ᱠᱟᱱ, ᱚᱱᱟ ᱵᱚᱱᱫᱳᱵᱚᱥ ᱨᱮ ᱟᱞᱮ ᱦᱚᱲ ᱡᱟᱹᱛ ᱠᱚ ᱥᱮᱞᱮᱫᱚᱜᱼᱟ᱾ ᱟᱨ ᱛᱤᱨᱮ ᱚᱱᱟ ᱵᱚᱱᱫᱳᱵᱚᱥ ᱨᱮᱞᱮ ᱥᱮᱞᱮᱫᱚᱜᱼᱟ ᱟᱞᱮ ᱦᱚᱲ ᱡᱟᱹᱛ ᱠᱚ, ᱛᱚᱵᱮ ᱤᱥᱚᱨᱟᱜ ᱨᱩᱠᱷᱤᱭᱟᱹ, ᱤᱥᱚᱨᱟᱜ ᱛᱷᱟᱢ ᱜᱟᱹᱰᱤ, ᱤᱥᱚᱨᱟᱜ ᱵᱷᱚᱨ ᱫᱚ ᱟᱞᱮ ᱡᱚᱛᱚ ᱠᱚ ᱥᱟᱶᱛᱮ ᱛᱟᱦᱮᱱᱟ᱾ ᱟᱨ ᱫᱚ ᱤᱥᱨᱟᱭᱮᱞ ᱞᱮᱠᱟ ᱪᱮᱫ ᱞᱮᱠᱟ ᱵᱚᱱ ᱧᱮᱞᱮᱫ ᱠᱚᱣᱟ? ᱱᱚᱣᱟ ᱱᱩᱢᱮᱨᱤ ᱠᱚᱣᱟᱜ ᱯᱩᱛᱷᱤ ᱨᱮᱧ ᱞᱟᱹᱭᱟᱫ ᱵᱚᱱ, 22 ᱦᱟᱹᱴᱤᱧ ᱨᱮ ᱵᱟᱞᱟᱠ ᱫᱚ ᱩᱱᱠᱩ ᱥᱨᱟᱯ ᱟᱠᱚ ᱮ ᱢᱮᱱᱟᱱᱟ, ᱩᱱᱠᱩ ᱫᱤᱥᱚᱢ ᱠᱷᱚᱱ ᱩᱱᱠᱩ ᱫᱚ ᱞᱟᱜᱟ ᱧᱤᱨ ᱠᱚᱭ ᱢᱮᱱᱟᱱᱟ, ᱢᱮᱱᱠᱷᱟᱱ ᱵᱟᱭ ᱫᱟᱲᱮᱭᱟᱫᱟ᱾ ᱮᱱᱛᱮ ᱩᱱᱠᱩ ᱫᱚ ᱟᱵᱨᱟᱦᱟᱢ ᱨᱮᱱ ᱵᱚᱸᱥ ᱠᱚ ᱛᱟᱦᱮᱸ ᱠᱟᱱᱟ ᱟᱨ ᱚᱱᱟ ᱵᱚᱱᱫᱳᱵᱚᱥ ᱨᱮ ᱥᱮᱞᱮᱫ ᱟᱠᱟᱱ ᱦᱚᱲ ᱠᱚ ᱛᱟᱦᱮᱸ ᱠᱟᱱᱟ᱾ ᱟᱨ ᱚᱱᱟ ᱵᱚᱱᱫᱳᱵᱚᱥ ᱤᱭᱟᱹᱛᱮ ᱩᱱᱠᱩ ᱫᱚ ᱤᱥᱚᱨᱟᱜ ᱨᱩᱠᱷᱤᱭᱟᱹ ᱛᱟᱦᱮᱸ ᱠᱟᱱ ᱛᱟᱠᱚᱣᱟ, ᱤᱥᱚᱨ ᱵᱟᱵᱟᱣᱟᱜ ᱵᱷᱚᱨ ᱩᱱᱠᱩᱣᱟᱜ ᱡᱤᱭᱚᱱ ᱨᱮ ᱛᱟᱦᱮᱸ ᱠᱟᱱᱟ᱾ ᱟᱨ ᱚᱱᱟ ᱤᱭᱟᱹᱛᱮ ᱤᱥᱚᱨ ᱵᱟᱵᱟ ᱫᱚ ᱩᱱᱠᱩ ᱨᱮᱱ ᱡᱟᱹᱢᱤᱱᱮ ᱦᱩᱭ ᱠᱟᱱ ᱛᱟᱦᱮᱸ ᱠᱟᱱᱟ᱾ ᱟᱨ ᱚᱱᱟ ᱤᱭᱟᱹᱛᱮ ᱩᱱᱠᱩ ᱨᱮᱱ ᱫᱩᱥᱢᱟᱱ ᱫᱚ ᱩᱱᱠᱩ ᱵᱟᱠᱚ ᱪᱤᱠᱟ ᱫᱟᱲᱮᱭᱟᱜ ᱠᱚᱣᱟ᱾ ᱱᱚᱣᱟ ᱠᱚ ᱠᱟᱛᱷᱟ ᱛᱤᱨᱮ ᱤᱧ ᱨᱚᱲ ᱮᱫᱟ, ᱟᱹᱰᱤ ᱨᱟᱹᱥᱠᱟᱹ ᱤᱧ ᱫᱚᱧ ᱟᱹᱭᱠᱟᱹᱣ ᱮᱫᱟ ᱡᱮ ᱤᱥᱚᱨ ᱵᱟᱵᱟ ᱱᱚᱝᱠᱟᱱᱟᱜ ᱩᱯᱟᱹᱭ ᱠᱚ ᱟᱢ ᱫᱚ ᱫᱷᱟᱹᱨᱛᱤ ᱨᱮᱱ ᱦᱚᱲ ᱠᱚ, ᱟᱞᱮ ᱞᱮᱠᱟᱱ ᱫᱚᱥᱟ ᱨᱮ ᱢᱮᱱᱟᱜ ᱠᱚ ᱦᱚᱲ ᱠᱚ ᱞᱟᱹᱜᱤᱫ ᱟᱢ ᱫᱚ ᱢᱤᱫᱴᱮᱱ ᱩᱯᱟᱹᱭ ᱟᱢ ᱫᱚᱢ ᱮᱢ ᱟᱠᱟᱣᱟᱫ ᱞᱮᱭᱟ᱾ ᱟᱫᱚ ᱚᱱᱟᱛᱮ ᱵᱚᱭᱦᱟ ᱟᱨ ᱢᱤᱥᱨᱟ ᱠᱚ, ᱛᱤᱱᱟᱹᱜ ᱤᱧᱟᱹᱜ ᱠᱟᱛᱷᱟ ᱯᱮ ᱟᱸᱡᱚᱢᱮᱫ ᱠᱟᱱ, ᱤᱥᱚᱨ ᱨᱮᱱ ᱜᱩᱛᱤ ᱠᱚ, ᱠᱟᱹᱲᱢᱤ ᱠᱚ, ᱛᱤᱱᱟᱹᱜ ᱤᱧᱟᱹᱜ ᱠᱟᱛᱷᱟ ᱵᱚᱱ ᱟᱸᱡᱚᱢᱮᱫ ᱠᱟᱱ, ᱤᱧ ᱞᱟᱹᱭ ᱟᱵᱚᱱ ᱠᱟᱱᱟ, ᱱᱚᱣᱟ ᱠᱷᱚᱱ ᱢᱟᱨᱟᱝ ᱵᱷᱚᱨ ᱫᱚ ᱟᱵᱚ ᱦᱚᱲ ᱡᱟᱹᱛ ᱞᱟᱹᱜᱤᱫ ᱟᱨ ᱪᱮᱫ ᱵᱟᱝ ᱦᱩᱭ ᱫᱟᱲᱮᱭᱟᱜᱼᱟ, ᱡᱮ ᱟᱵᱚ ᱚᱱᱟ ᱵᱚᱱᱫᱳᱵᱚᱥ ᱨᱮ ᱟᱵᱚ ᱵᱚᱱ ᱵᱚᱞᱚᱜ, ᱚᱠᱟᱴᱟᱜ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱦᱚᱛᱮ ᱛᱮ ᱟᱵᱚ ᱫᱚ ᱚᱱᱟ ᱜᱚᱜ ᱟᱜ ᱟᱵᱚᱣᱟᱜ ᱡᱤᱭᱚᱱ ᱨᱮ ᱯᱩᱨᱟᱹᱣ ᱟᱠᱟᱱ ᱵᱚᱱ ᱧᱮᱞ ᱫᱟᱲᱮᱭᱟᱜᱼᱟ, ᱚᱠᱟᱴᱟᱜ ᱟᱵᱨᱟᱦᱟᱢ ᱟᱨ ᱡᱟᱠᱚᱵ ᱨᱮᱱ ᱵᱚᱸᱥ ᱠᱚ ᱨᱮ ᱵᱚᱱ ᱧᱮᱞ ᱫᱟᱲᱮᱭᱟᱜ ᱠᱟᱱ᱾ ᱟᱨ ᱱᱚᱝᱠᱟ ᱦᱩᱭ ᱞᱮᱱᱠᱷᱟᱱ ᱯᱨᱚᱵᱷᱩ ᱡᱤᱥᱩ ᱢᱟᱹᱥᱤ ᱨᱮ ᱟᱵᱚ ᱫᱚ ᱛᱤᱨᱮᱵᱚᱱ ᱯᱟᱹᱛᱭᱟᱹᱜ ᱠᱟᱱᱟ, ᱯᱟᱹᱛᱭᱟᱹᱣ ᱦᱚᱛᱮ ᱛᱮ ᱵᱟᱧᱪᱟᱣ ᱵᱚᱱ ᱧᱮᱞ ᱞᱮᱠᱷᱟᱱ, ᱱᱟᱣᱟ ᱡᱤᱭᱚᱱ ᱵᱚᱱ ᱧᱟᱢ ᱞᱮᱠᱷᱟᱱ, ᱡᱚᱦᱚᱱ ᱮ ᱚᱞ ᱟᱠᱟᱫ ᱵᱷᱟᱜᱮ ᱥᱚᱢᱵᱟᱫ ᱯᱟᱹᱦᱤᱞ ᱦᱟᱹᱴᱤᱧ 12 ᱠᱟᱹᱞᱤ ᱨᱮ ᱟᱵᱚ ᱫᱚ ᱯᱟᱹᱛᱭᱟᱹᱣ ᱦᱚᱛᱮ ᱛᱮ ᱡᱟᱦᱟᱸᱭ ᱜᱮ ᱩᱱᱤ ᱨᱮᱠᱚ ᱯᱟᱹᱛᱭᱟᱹᱜ, ᱩᱱᱠᱩ ᱫᱚ ᱤᱥᱥᱚᱨ ᱨᱮᱱ ᱜᱤᱫᱽᱨᱟᱹ ᱦᱩᱭᱩᱜ ᱨᱮᱭᱟᱜ ᱦᱚᱠ ᱩᱱᱠᱩ ᱫᱚᱠᱚ ᱧᱟᱢᱮᱫ ᱠᱟᱱᱟ᱾ ᱟᱨ ᱤᱥᱥᱚᱨ ᱨᱮᱱ ᱜᱤᱫᱽᱨᱟᱹ ᱦᱩᱭᱩᱜ ᱨᱮᱭᱟᱜ ᱦᱚᱠ ᱠᱚ ᱧᱟᱢᱮᱫ ᱠᱟᱱ ᱤᱭᱟᱹᱛᱮ, ᱟᱵᱨᱟᱦᱟᱢ ᱚᱠᱟᱴᱟᱜ ᱜᱚᱜ ᱟᱜ ᱮ ᱧᱟᱢ ᱟᱠᱟᱫ ᱛᱟᱦᱮᱸ ᱠᱟᱱ, ᱚᱱᱟ ᱜᱚᱜ ᱟᱜ ᱩᱱᱠᱩ ᱫᱚᱠᱚ ᱟᱹᱭᱫᱟᱹᱨᱤ ᱡᱚᱝᱟᱜᱼᱟ᱾ ᱟᱨ ᱱᱚᱣᱟ ᱫᱚ ᱫᱷᱟᱹᱨᱛᱤ ᱨᱮ ᱢᱤᱫᱴᱮᱱ ᱟᱹᱰᱤ ᱛᱮ ᱟᱹᱰᱤ ᱢᱟᱨᱟᱝ ᱢᱤᱫᱴᱮᱱ ᱵᱷᱚᱨ ᱠᱟᱱᱟ᱾ ᱟᱨ ᱤᱧ ᱯᱟᱹᱛᱭᱟᱹᱜ ᱠᱟᱱᱟ ᱥᱮ ᱤᱧ ᱱᱚᱣᱟ ᱵᱷᱚᱨᱥᱟ ᱵᱤᱥᱣᱟᱥ ᱢᱮᱱᱟᱜ ᱛᱤᱧᱟᱹ, ᱛᱤᱨᱮ ᱟᱞᱮ ᱦᱚᱲ ᱡᱟᱹᱛ ᱠᱚ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱦᱚᱛᱮᱡ ᱛᱮ ᱟᱵᱨᱟᱦᱟᱢᱟᱜ ᱚᱱᱟ ᱚᱠᱟᱴᱟᱜ ᱜᱚᱜ ᱟᱜ ᱠᱟᱱᱟ, ᱚᱱᱟᱨᱮ ᱟᱹᱭᱫᱟᱹᱨᱤ ᱠᱚ ᱧᱟᱢᱟ᱾ ᱟᱨ ᱟᱞᱮ ᱫᱚ ᱟᱞᱜᱟ ᱛᱮ ᱵᱟᱠᱚ ᱠᱚᱴᱷᱲᱟ ᱞᱮᱭᱟ᱾ ᱮᱱᱛᱮ ᱤᱥᱚᱨ ᱵᱟ ᱟᱞᱮ ᱥᱟᱶᱛᱮ ᱛᱟᱦᱮᱱᱟ, ᱤᱥᱚᱨ ᱵᱟ ᱟᱞᱮ ᱫᱩᱜ ᱞᱮᱭᱟ, ᱤᱥᱚᱨ ᱵᱟ ᱟᱞᱮ ᱨᱩᱠᱷᱤᱭᱟᱹ ᱞᱮᱭᱟ, ᱤᱥᱚᱨ ᱵᱟ ᱟᱞᱮ ᱥᱟᱶᱛᱮ ᱩᱱᱤ ᱛᱤᱸᱜᱩᱱᱟ, ᱟᱞᱮ ᱨᱮᱱ ᱯᱷᱤᱨᱤ ᱮ ᱦᱩᱭᱩᱜᱼᱟ᱾ ᱩᱱᱤ ᱫᱚᱭ ᱟᱲ ᱞᱮᱭᱟ, ᱩᱱᱤ ᱫᱚᱭ ᱵᱟᱧᱪᱟᱣ ᱞᱮᱭᱟ ᱟᱞᱮ ᱨᱮᱱ ᱵᱟᱹᱭᱨᱤ ᱠᱚ ᱠᱷᱚᱱ᱾ ᱟᱨ ᱟᱞᱜᱟᱛᱮ ᱚᱠᱚᱭ ᱜᱮ ᱟᱨ ᱵᱟᱠᱚ ᱯᱚᱥᱲᱟ ᱫᱟᱲᱮᱭᱟᱞᱮᱭᱟ, ᱟᱞᱜᱟᱛᱮ ᱟᱨ ᱚᱠᱚᱭ ᱜᱮ ᱵᱟᱠᱚ ᱮᱲᱮ ᱫᱟᱲᱮᱭᱟᱞᱮᱭᱟ, ᱟᱞᱜᱟᱛᱮ ᱟᱞᱮᱭᱟᱜ ᱡᱟᱦᱟᱱᱟᱜ ᱵᱟᱠᱚ ᱵᱟᱹᱲᱤᱡ ᱫᱟᱲᱮᱭᱟᱜᱼᱟ᱾ ᱟᱹᱰᱤ ᱟᱞᱜᱟᱛᱮ ᱟᱵᱚ ᱫᱚ ᱫᱷᱚᱱ ᱫᱩᱨᱤᱵ ᱠᱚ ᱮᱲᱮ ᱵᱚᱱᱟ, ᱯᱚᱥᱲᱟ ᱵᱚᱱᱟ ᱠᱚ, ᱚᱱᱟ ᱠᱚ ᱪᱮᱫ ᱜᱮ ᱵᱟᱝ ᱦᱩᱭ ᱫᱟᱲᱮᱭᱟᱜᱼᱟ᱾ ᱮᱱᱛᱮ ᱟᱵᱚ ᱥᱟᱶᱛᱮ ᱚᱛ ᱟᱨ ᱥᱮᱨᱢᱟ ᱨᱮᱱ ᱵᱮᱱᱟᱣᱤᱡ, ᱥᱟᱱᱟᱢ ᱫᱟᱲᱮ ᱤᱥᱚᱨ ᱵᱟᱵᱟ, ᱨᱟᱡᱟ ᱠᱚᱨᱮᱱ ᱨᱟᱡᱟ, ᱯᱨᱚᱵᱷᱩ ᱠᱚᱨᱮᱱ ᱯᱨᱚᱵᱷᱩ, ᱡᱚᱛᱚ ᱮᱠᱛᱤ ᱨᱮ ᱫᱚᱦᱚᱭ ᱤᱥᱚᱨ ᱵᱟᱵᱟ, ᱥᱚᱭᱛᱟᱱᱟᱜ ᱡᱚᱛᱚ ᱫᱟᱲᱮ ᱠᱚ ᱪᱮᱛᱟᱱ ᱨᱮ ᱫᱟᱲᱮ ᱤᱥᱚᱨ ᱵᱟᱵᱟ, ᱩᱱᱤ ᱨᱮ ᱟᱵᱚᱨᱮᱱ ᱤᱥᱚᱨᱮ ᱦᱩᱭᱩᱜᱼᱟ᱾ ᱦᱟᱞᱮᱞᱩᱭᱟ᱾ ᱛᱤᱱᱟᱹᱜ ᱢᱟᱨᱟᱝ ᱨᱟᱹᱥᱠᱟᱹ ᱨᱮᱭᱟᱜ ᱠᱟᱛᱷᱟ ᱠᱟᱱᱟ᱾ ᱫᱮᱞᱟ ᱵᱚᱱ ᱠᱚᱭ ᱡᱚᱝᱟᱜ ᱢᱟ ᱱᱤᱭᱟᱹ ᱚᱠᱛᱮ ᱨᱮ, ᱡᱮᱢᱚᱱ ᱟᱵᱚᱨᱮᱱ ᱦᱚᱲ ᱦᱚᱯᱚᱱ ᱠᱚ ᱚᱱᱟ ᱵᱚᱱᱫᱚᱵᱚᱥ ᱨᱮ ᱡᱮᱢᱚᱱ ᱠᱚ ᱵᱚᱞᱚ ᱫᱟᱲᱮᱭᱟᱜ᱾ ᱫᱮᱞᱟ ᱵᱚᱱ ᱠᱚᱭ ᱡᱚᱝᱟᱜ᱾ ᱫᱟᱭᱟ ᱫᱩᱞᱟᱹᱲ ᱛᱮ ᱯᱮᱨᱮᱡ ᱥᱮᱢᱟ ᱨᱮᱱ ᱱᱟᱢ ᱵᱟᱵᱟ, ᱟᱹᱰᱤ ᱛᱮᱞᱮ ᱥᱟᱨᱦᱟᱣ ᱢᱮ ᱠᱟᱱᱟ ᱛᱮᱦᱮᱧᱟᱜ ᱱᱚᱣᱟ ᱢᱚᱡᱽ ᱫᱤᱱ ᱧᱩᱛᱩᱢ ᱛᱮ᱾ ᱮᱱᱛᱮᱫ ᱮ ᱥᱚᱱᱚ ᱵᱟ, ᱵᱚᱱᱫᱚᱵᱚᱥ ᱨᱮᱭᱟᱜ ᱵᱷᱚᱨ ᱵᱟᱵᱚᱫ ᱛᱮ ᱟᱢ ᱫᱚᱢ ᱵᱟᱰᱟᱭ ᱦᱚᱪᱚ ᱟᱠᱟᱫ ᱞᱮᱭᱟ᱾ ᱮᱱᱛᱮᱫ ᱟᱢ ᱫᱚ ᱮ ᱯᱨᱚᱵᱷᱩ ᱡᱤᱥᱩ ᱢᱟᱹᱥᱤ, ᱟᱢ ᱫᱚ ᱤᱥᱨᱟᱭᱮᱞ ᱠᱚ ᱱᱚᱣᱟ ᱤᱭᱟᱹ ᱛᱮᱜᱮᱢ ᱵᱷᱚᱨᱟᱜ ᱠᱚᱣᱟ, ᱤᱥᱨᱟᱭᱮᱞ ᱠᱚ ᱱᱚᱣᱟ ᱤᱭᱟᱹ ᱛᱮᱜᱮᱢ ᱨᱩᱠᱷᱤᱭᱟᱹ ᱠᱮᱫ ᱠᱚᱣᱟ᱾ ᱮᱱᱛᱮᱫ ᱩᱱᱠᱩ ᱫᱚ ᱟᱵᱨᱟᱦᱟᱢ ᱨᱮᱱ ᱦᱚᱯᱚᱱ ᱠᱚ ᱛᱟᱦᱮᱸ ᱠᱟᱱᱟ, ᱵᱚᱸᱥ ᱠᱚ ᱛᱟᱦᱮᱸ ᱠᱟᱱᱟ᱾ ᱚᱠᱚᱭ ᱟᱵᱨᱟᱦᱟᱢ ᱥᱟᱶᱛᱮ ᱟᱢ ᱫᱚ ᱵᱚᱱᱫᱚᱵᱚᱥ ᱮᱢ ᱵᱟᱸᱫᱷᱟᱣ ᱟᱠᱟᱫ ᱛᱟᱦᱮᱸ ᱠᱟᱱ, ᱟᱨ ᱚᱱᱟ ᱵᱚᱱᱫᱚᱵᱚᱥ ᱫᱚ ᱱᱚᱣᱟ ᱜᱮ ᱛᱟᱦᱮᱸ ᱠᱟᱱᱟ ᱡᱮ ᱟᱢ ᱫᱚᱢ ᱩᱱᱠᱩᱢ ᱵᱷᱚᱨ ᱟᱠᱚᱣᱟ, ᱟᱢ ᱫᱚᱢ ᱩᱱᱠᱩᱢ ᱨᱩᱠᱷᱤᱭᱟᱹ ᱠᱚᱣᱟ, ᱟᱢ ᱫᱚ ᱩᱱᱠᱩ ᱥᱟᱶᱛᱮᱢ ᱛᱟᱦᱮᱱᱟ, ᱟᱢ ᱫᱚ ᱡᱟᱦᱟᱸ ᱡᱟᱦᱟᱸ ᱩᱱᱠᱩ ᱠᱚ ᱪᱟᱞᱟᱜᱼᱟ, ᱟᱢ ᱫᱚ ᱚᱱᱟ ᱡᱟᱭᱜᱟ ᱨᱮ ᱩᱱᱠᱩ ᱮᱢ ᱨᱩᱠᱷᱤᱭᱟᱹ ᱠᱚᱣᱟ᱾ ᱱᱚᱣᱟ ᱜᱚᱜ ᱟᱜ ᱟᱢ ᱫᱚ ᱮ ᱯᱨᱚᱵᱷᱩ ᱡᱤᱥᱩ ᱢᱟᱹᱥᱤ ᱟᱵᱨᱟᱦᱟᱢ ᱨᱮᱱ ᱵᱚᱸᱥ ᱠᱚᱢ ᱮᱢ ᱟᱠᱟᱣᱟᱫ ᱠᱚᱣᱟ᱾ ᱟᱨ ᱚᱱᱟ ᱵᱷᱚᱨ ᱫᱚ ᱟᱢ ᱛᱮᱦᱮᱧ ᱫᱷᱟᱹᱨᱛᱤ ᱨᱮᱱ ᱢᱟᱱᱣᱟ ᱠᱚ, ᱟᱞᱮᱨᱮᱱ ᱦᱚᱲ ᱡᱟᱹᱛ ᱠᱚ, ᱥᱟᱱᱛᱟᱞ ᱠᱚ, ᱟᱢ ᱫᱚ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱦᱚᱛᱮᱛᱮ ᱟᱢ ᱫᱚ ᱚᱱᱟ ᱵᱷᱚᱨ ᱨᱮᱭᱟᱜ ᱩᱯᱟᱹᱭ ᱦᱚᱸᱢ ᱡᱷᱤᱡ ᱟᱠᱟᱣᱟᱫ ᱞᱮᱭᱟ᱾ ᱚᱱᱟ ᱤᱭᱟᱹᱛᱮ ᱤᱧ ᱠᱚᱭᱮᱫ ᱠᱟᱱᱟ, ᱮ ᱥᱚᱱᱟ ᱥᱚᱵᱟ, ᱟᱞᱮ ᱦᱚᱲ ᱡᱟᱹᱛ ᱠᱚᱨᱮ ᱱᱚᱣᱟ ᱜᱮᱢ ᱫᱟᱭᱟᱜᱼᱟ, ᱡᱮᱢᱚᱱ ᱡᱚᱛᱚ ᱞᱮᱠᱟᱱᱟᱜ ᱟᱸᱫᱷᱟ ᱯᱟᱹᱛᱭᱟᱹᱣ ᱠᱷᱚᱱ ᱩᱰᱩᱠ ᱠᱟᱛᱮ ᱯᱨᱚᱵᱷᱩ ᱡᱤᱥᱩ ᱢᱟᱹᱥᱤ ᱨᱮ ᱟᱞᱮ ᱫᱚᱞᱮ ᱯᱟᱹᱛᱭᱟᱹᱣ, ᱟᱨ ᱯᱨᱚᱵᱷᱩ ᱡᱤᱥᱩ ᱢᱟᱹᱥᱤ ᱨᱮ ᱢᱤᱫᱴᱮᱱ ᱢᱟᱨᱟᱝ ᱵᱷᱚᱨ ᱞᱮ ᱧᱟᱢ ᱫᱟᱲᱮᱭᱟᱜᱼᱟ, ᱯᱨᱚᱵᱷᱩ ᱡᱤᱥᱩ ᱢᱟᱹᱥᱤ ᱨᱮ ᱢᱟᱨᱟᱝ ᱨᱩᱠᱷᱤᱭᱟᱹ ᱟᱞᱮ ᱫᱚᱞᱮ ᱧᱟᱢ ᱫᱟᱲᱮᱭᱟᱜᱼᱟ᱾ ᱯᱨᱚᱵᱷᱩ ᱡᱤᱥᱩ ᱢᱟᱹᱥᱤ ᱦᱚᱛᱮᱛᱮ, ᱮ ᱵᱟᱵᱟ, ᱟᱞᱮ ᱫᱚ ᱱᱚᱣᱟ ᱫᱷᱟᱹᱨᱛᱤ ᱨᱮ ᱢᱤᱫᱴᱮᱱ ᱵᱷᱚᱨ ᱨᱮᱱᱟᱜ ᱡᱤᱭᱚᱱ ᱞᱮ ᱠᱷᱮᱢᱟᱣ ᱫᱟᱲᱮᱭᱟᱜᱼᱟ᱾ ᱟᱨ ᱟᱵᱨᱟᱦᱟᱢ ᱚᱠᱟᱢ ᱜᱚᱜ ᱟᱠᱟᱣᱟᱫᱮ ᱛᱟᱦᱮᱸ ᱠᱟᱱ, ᱚᱱᱟ ᱜᱚᱜ ᱟᱜ ᱟᱞᱮ ᱫᱚᱞᱮ ᱟᱹᱭᱫᱟᱹᱨᱤ ᱫᱟᱲᱮᱭᱟᱜ᱾ ᱟᱢ ᱜᱮ ᱟᱞᱮ ᱡᱚᱛᱚ ᱠᱚᱢ ᱜᱚᱲᱚ ᱟᱞᱮᱢ ᱦᱚᱨ ᱟᱞᱮᱭᱟ᱾ ᱮᱱᱛᱮ ᱟᱞᱮ ᱨᱮᱱ ᱦᱚᱲᱟᱜ ᱫᱚᱥᱟ ᱫᱚ ᱥᱟᱹᱨᱤᱜᱮ ᱟᱹᱰᱤ ᱢᱚᱡᱽ ᱫᱚ ᱵᱟᱹᱱᱩᱜᱼᱟ᱾ ᱢᱮᱱᱠᱷᱟᱱ ᱞᱮ ᱵᱟᱰᱟᱭᱟ, ᱛᱤᱨᱮ ᱩᱱᱠᱩ ᱫᱚ ᱟᱢᱟᱜ ᱵᱚᱱᱫᱚᱵᱚᱥ ᱨᱮᱠᱚ, ᱩᱱᱠᱩ ᱫᱚᱠᱚ ᱥᱮᱞᱮᱫᱚᱜᱼᱟ, ᱵᱚᱞᱚᱜᱼᱟ, ᱩᱱᱠᱩ ᱥᱟᱶᱛᱮ ᱟᱢᱮᱢ ᱛᱟᱦᱮᱱᱟ᱾ ᱩᱱᱠᱩᱣᱟᱜ ᱡᱤᱭᱚᱱ ᱫᱚ ᱵᱷᱚᱨ ᱨᱮᱱᱟᱜ ᱦᱩᱭᱩᱜᱼᱟ᱾ ᱟᱨ ᱫᱚ ᱩᱱᱠᱩ ᱚᱠᱚᱭ ᱵᱟᱠᱚ ᱯᱚᱥᱲᱟ ᱫᱟᱲᱮᱭᱟᱠᱚᱣᱟ, ᱟᱨ ᱫᱚ ᱩᱱᱠᱩ ᱚᱠᱚᱭ ᱵᱟᱠᱚ ᱮᱲᱮ ᱫᱟᱲᱮᱭᱟᱠᱚᱣᱟ, ᱟᱨ ᱫᱚ ᱩᱱᱠᱩ ᱵᱟᱠᱚ ᱦᱟᱹᱱ ᱫᱟᱲᱮᱭᱟᱠᱚᱣᱟ᱾ ᱮᱱᱛᱮᱫ ᱩᱱᱠᱩ ᱫᱚ ᱵᱷᱚᱨᱟᱱ ᱡᱟᱹᱛ ᱠᱚ ᱦᱩᱭᱩᱜᱼᱟ᱾ ᱮᱱᱛᱮᱫ ᱩᱱᱠᱩ ᱫᱚ ᱟᱢ ᱮᱢ ᱵᱷᱚᱨ ᱟᱠᱟᱫ ᱠᱚᱣᱟ᱾ ᱟᱨ ᱚᱱᱟ ᱤᱭᱟᱹᱛᱮ ᱡᱟᱦᱟᱸᱭ ᱠᱟᱱ ᱜᱮ ᱵᱟᱞᱟᱢ ᱫᱚ ᱩᱱᱠᱩ ᱵᱟᱭ ᱟᱹᱥᱤᱥ ᱫᱟᱲᱮᱭᱟᱠᱚᱣᱟ, ᱵᱟᱭ ᱥᱨᱟᱯ ᱫᱟᱲᱮᱭᱟᱠᱚᱣᱟ᱾ ᱮᱱᱛᱮᱫ ᱮ ᱢᱮᱱ ᱮᱫᱟ, ᱱᱩᱠᱩ ᱫᱚ ᱤᱥᱚᱨ ᱮ ᱵᱷᱚᱨ ᱟᱠᱟᱫ ᱠᱚᱣᱟ, ᱪᱤᱠᱟᱹᱛᱮ ᱱᱩᱠᱩ ᱫᱚᱧ ᱟᱹᱥᱤᱥ ᱟᱠᱚᱣᱟ? ᱚᱱᱠᱟᱱ ᱡᱟᱹᱛ ᱟᱞᱮᱢ ᱦᱩᱭ ᱦᱚᱪᱚ ᱞᱮᱭᱟ, ᱵᱟ, ᱟᱞᱮ ᱦᱚᱲ ᱡᱟᱹᱛ ᱠᱚ᱾ ᱟᱢ ᱞᱮ ᱥᱟᱨᱦᱟᱣ ᱢᱮ ᱠᱟᱱᱟ, ᱜᱩᱱᱢᱟᱱᱟᱣ ᱟᱞᱮ ᱡᱚᱦᱟᱨᱟᱢ ᱠᱟᱱᱟ᱾ ᱮᱱᱛᱮᱫ ᱟᱢ ᱫᱚ ᱱᱚᱝᱠᱟᱱᱟᱜ ᱠᱟᱛᱷᱟ ᱟᱸᱡᱚᱢ ᱞᱟᱹᱜᱤᱫ, ᱵᱟᱰᱟᱭ ᱞᱟᱹᱜᱤᱫ ᱟᱢ ᱫᱚ ᱟᱹᱛ ᱮᱢ ᱮᱢ ᱠᱟᱣᱟᱫ ᱞᱮᱭᱟ᱾ ᱱᱚᱣᱟ ᱠᱚ ᱨᱮ ᱯᱟᱹᱛᱭᱟᱹᱣ ᱨᱮᱦᱚᱸ ᱟᱢ ᱜᱮᱢ ᱜᱚᱲᱚ ᱟᱞᱮᱭᱟ᱾ ᱟᱨ ᱮᱠᱮᱱ ᱯᱟᱹᱛᱭᱟᱹᱣ ᱢᱚᱛᱚ ᱫᱚ ᱵᱟᱝ, ᱡᱮᱢᱚᱱ ᱚᱱᱟ ᱵᱚᱱᱫᱚᱵᱚᱥ ᱨᱮ ᱟᱞᱮ ᱫᱚᱞᱮ ᱵᱚᱞᱚᱜ ᱟᱨ ᱚᱱᱟ ᱵᱷᱚᱨ ᱟᱞᱮ ᱞᱮ ᱦᱟᱢᱮᱴ ᱫᱟᱲᱮᱭᱟᱜ᱾ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱦᱚᱛᱮᱛᱮ ᱟᱞᱮ ᱡᱟᱹᱛ ᱠᱚ ᱟᱢᱜᱮᱢ ᱜᱚᱲᱚ ᱟᱞᱮᱭᱟ᱾ ᱟᱢᱟᱜ ᱫᱟᱲᱮ ᱨᱮᱱᱟᱜ ᱛᱤᱨᱮ ᱟᱞᱮ ᱡᱚᱛᱚ ᱠᱚᱞᱮ ᱡᱤᱢᱟᱹᱜ ᱠᱟᱱᱟ᱾ ᱟᱨ ᱱᱚᱣᱟ ᱠᱚ ᱡᱚᱢ ᱯᱨᱚᱵᱷᱩ ᱡᱤᱥᱩ ᱢᱟᱹᱥᱤ ᱧᱩᱛᱩᱢ ᱛᱮᱞᱮ ᱠᱚᱭ ᱠᱟᱱᱟ, ᱟᱵᱵᱟ᱾ ᱪᱟᱦᱮ ᱫᱚ ᱵᱟᱝᱞᱟᱫᱮᱥ ᱨᱮᱱ ᱟᱞᱮᱨᱮᱱ ᱦᱚᱲ ᱠᱚ ᱢᱮᱱᱟᱜ ᱠᱚ, ᱪᱟᱦᱮ ᱫᱚ ᱱᱮᱯᱟᱞ ᱨᱮᱱ ᱟᱞᱮᱨᱮᱱ ᱦᱚᱲ ᱠᱚ ᱢᱮᱱᱟᱜ ᱠᱚ, ᱪᱟᱦᱮ ᱫᱚ ᱵᱷᱟᱨᱚᱛ ᱨᱮᱱ ᱟᱞᱮᱨᱮᱱ ᱦᱚᱲ ᱠᱚ ᱢᱮᱱᱟᱜ ᱠᱚ, ᱟᱨ ᱪᱟᱦᱮ ᱫᱚ ᱫᱩᱱᱤᱭᱟᱹ ᱨᱮᱱ ᱡᱟᱦᱟᱸ ᱨᱮᱜᱮ ᱟᱞᱮᱨᱮᱱ ᱦᱚᱲ ᱠᱚ ᱢᱮᱱᱟᱜ ᱠᱚ, ᱡᱮᱢᱚᱱ ᱯᱨᱚᱵᱷᱩ ᱡᱤᱥᱩ ᱢᱟᱹᱥᱤ ᱨᱮ ᱱᱚᱝᱠᱟᱱᱟᱜ ᱥᱚᱨᱚᱥ ᱵᱷᱚᱨ, ᱚᱠᱟᱴᱟᱜ ᱵᱷᱚᱨ ᱫᱚ ᱟᱢᱟᱜ ᱵᱚᱱᱫᱚᱵᱚᱥ ᱨᱮ ᱥᱮᱞᱮᱫ ᱟᱠᱟᱱ ᱦᱚᱲ ᱠᱚ ᱮᱢᱟ ᱠᱚ ᱠᱟᱱ, ᱡᱮᱢᱚᱱ ᱟᱞᱮ ᱡᱷᱚᱛᱚ ᱦᱚᱲ ᱞᱮ ᱧᱟᱢ ᱫᱟᱲᱮᱭᱟᱜᱼᱟ᱾ ᱱᱚᱣᱟ ᱠᱚᱭ ᱡᱚᱝ ᱯᱨᱚᱵᱷᱩ ᱡᱤᱥᱩ ᱢᱟᱥᱤ ᱧᱩᱛᱩᱢ ᱛᱮᱞᱮ ᱠᱚᱭᱮᱫ ᱢᱮᱭᱟ ᱵᱟᱵᱟ᱾ ᱟᱢ ᱜᱮ ᱟᱸᱡᱚᱢ ᱟᱨ ᱟᱛᱟᱝ ᱠᱟᱛᱟ ᱞᱮᱢ᱾ ᱟᱢᱮᱱ᱾